ᱯᱟᱹᱛᱭᱟᱹᱣ᱾ ᱤᱧ ᱡᱟᱦᱟᱸᱧ ᱧᱮᱞ ᱟᱠᱟᱫᱼᱟ, ᱡᱟᱦᱟᱸ ᱫᱟᱬᱟ ᱠᱟᱛᱮ ᱤᱧ ᱵᱟᱲᱟᱭ ᱟᱠᱟᱫᱼᱟ, ᱡᱟᱦᱟᱸ ᱟᱹᱛᱩ ᱨᱮᱜᱮᱧ ᱪᱟᱞᱟᱜ, ᱚᱸᱰᱮ ᱫᱚ ᱛᱤᱨᱞᱟᱹ ᱠᱚᱠᱚ ᱛᱟᱦᱮᱱᱟ, ᱠᱚᱲᱟ ᱠᱚᱫᱚ ᱵᱟᱠᱚ ᱛᱟᱦᱮᱱᱟ᱾ ᱢᱟ ᱱᱟᱦᱟᱜ ᱵᱟᱠᱷᱟᱱ ᱱᱚᱰᱮ ᱦᱚᱸᱵᱚᱱ ᱧᱮᱞᱟ, ᱛᱤᱨᱞᱟᱹ ᱠᱚᱜᱮ ᱠᱚ ᱫᱩᱲᱩᱵ ᱟᱠᱟᱱᱟ, ᱠᱚᱲᱟ ᱠᱚᱫᱚ ᱠᱚ ᱫᱟᱬᱟ ᱵᱟᱲᱟᱭ ᱠᱟᱱᱟ᱾ ᱪᱮᱫᱟᱜ? ᱩᱱᱠᱩ ᱫᱚ ᱤᱧ ᱠᱷᱚᱱ ᱦᱚᱸ ᱪᱮ ᱟᱯᱮ ᱠᱚᱨᱮ ᱠᱷᱚᱱ ᱦᱚᱸ ᱵᱤᱥᱛᱤ ᱠᱚ ᱵᱟᱲᱟᱭ ᱛᱮ ᱵᱟᱠᱚ ᱟᱫ ᱛᱟᱦᱮᱱ ᱠᱟᱱᱟ᱾ ᱱᱚᱣᱟ ᱫᱚᱧ ᱧᱮᱞ ᱟᱠᱟᱫᱼᱟ᱾ ᱟᱨ ᱚᱱᱟ ᱡᱟᱦᱟᱸᱧ ᱧᱮᱞᱟ, ᱤᱧ ᱫᱚ ᱚᱱᱟᱜᱤᱧ ᱞᱟᱹᱭᱟ᱾ ᱱᱚᱣᱟ ᱯᱟᱹᱨᱥᱤ ᱫᱚ ᱵᱚᱸᱜᱟ ᱠᱚᱣᱟᱜ ᱪᱟᱞ ᱠᱟᱱᱟ, ᱵᱚᱸᱜᱟ ᱠᱚᱣᱟᱜ ᱪᱟᱞ ᱠᱟᱱᱟ ᱢᱮᱱᱛᱮ ᱠᱚ ᱢᱮᱱᱟ᱾ ᱪᱮᱠᱟᱛᱮ? ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱢᱟᱨᱟᱝ ᱵᱩᱨᱩ ᱜᱮ ᱡᱚᱛᱚᱣᱟᱜ ᱮ ᱞᱟᱹᱭ ᱟᱠᱟᱫ ᱠᱤᱱᱟ, ᱨᱚᱲ ᱦᱚᱸ, ᱠᱟᱹᱢᱤ ᱦᱚᱨᱟ ᱦᱚᱸ᱾ ᱚᱱᱟ ᱥᱨᱤᱠᱟᱥ ᱢᱩᱨᱢᱩ, ᱩᱲᱤᱥᱥᱟ ᱯᱚᱱᱚᱛ, ᱠᱤᱧᱡᱷᱤᱨ ᱦᱚᱱᱚᱛ, ᱟᱱᱚᱱᱫᱚᱯᱩᱨ ᱵᱚᱱᱚᱛ, ᱴᱤᱠᱨᱟᱹ ᱟᱹᱛᱩ ᱠᱷᱚᱱᱤᱧ ᱦᱮᱡ ᱟᱠᱟᱱᱟ᱾ ᱟᱨ ᱠᱟᱛᱷᱟ ᱵᱟᱰᱚᱦᱤ ᱦᱚᱧ ᱵᱟᱝ ᱠᱟᱱᱟ, ᱥᱮ ᱢᱟᱹᱡᱷᱤ ᱦᱚᱧ ᱵᱟᱝ ᱠᱟᱱᱟ, ᱯᱟᱨᱜᱟᱱᱟ ᱦᱚᱧ ᱵᱟᱝ ᱠᱟᱱᱟ, ᱚᱱᱚᱞᱤᱭᱟᱹ ᱦᱚᱧ ᱵᱟᱝ ᱠᱟᱱᱟ, ᱨᱟᱭᱴᱚᱨ ᱦᱚᱧ ᱵᱟᱝ ᱠᱟᱱᱟ, ᱯᱷᱟᱭᱴᱚᱨ ᱦᱚᱧ ᱵᱟᱝ ᱠᱟᱱᱟ, ᱢᱤᱫᱴᱟᱝ ᱥᱤᱨᱤᱯ ᱢᱟᱹᱡᱷᱤ ᱦᱚᱯᱚᱱ ᱠᱟᱹᱱᱟᱹᱧ ᱟᱨ ᱡᱟᱹᱛᱤ ᱫᱩᱞᱟᱹᱲᱤᱭᱟᱹ ᱠᱟᱹᱱᱟᱹᱧ᱾ ᱡᱟᱦᱟᱸ ᱨᱮᱜᱮ ᱱᱚᱝᱠᱟᱱ ᱢᱤᱫᱩᱱ ᱢᱤᱪᱷᱤᱞ ᱦᱩᱭᱩᱜᱼᱟ, ᱡᱩᱫᱤ ᱠᱚ ᱦᱚᱦᱚᱣᱟᱹᱧᱟ, ᱥᱟᱵ ᱠᱟᱹᱢᱤ ᱵᱟᱹᱜᱤ ᱠᱟᱛᱮ ᱚᱸᱰᱮᱧ ᱥᱮᱴᱮᱨ ᱠᱚᱜᱼᱟ ᱟᱨᱤᱧ ᱟᱛᱮᱱ ᱠᱚᱣᱟ᱾ ᱛᱟᱠ ᱠᱚ ᱮᱢᱟᱹᱧ ᱠᱷᱟᱱ ᱱᱚᱝᱠᱟ ᱵᱟᱨ ᱯᱮ ᱯᱚᱫᱤᱧ ᱨᱚᱲᱟ᱾ ᱟᱫᱚ ᱛᱮᱦᱮᱧ ᱞᱚᱠᱷᱢᱤ ᱢᱟᱹᱭ ᱛᱤᱠᱤᱱᱟᱜ ᱱᱮᱣᱛᱟ, ᱡᱟᱦᱟᱸ ᱜᱮ ᱤᱧᱤᱧ ᱫᱟᱬᱟ ᱟᱠᱟᱫ, ᱚᱱᱠᱟ ᱵᱟᱹᱧ ᱮᱲᱮᱭᱟ᱾ ᱩᱲᱤᱥᱥᱟ, ᱵᱤᱦᱟᱨ, ᱵᱤᱦᱟᱨ ᱫᱚ ᱵᱟᱝᱟ, ᱵᱮᱝᱜᱚᱞ, ᱡᱷᱟᱲᱠᱷᱚᱸᱰ, ᱜᱚᱴᱟ ᱜᱮᱠᱚ ᱦᱚᱦᱚ ᱟᱠᱟᱫᱤᱧᱟ᱾ ᱤᱠᱷᱟᱹᱱ ᱠᱚᱲᱟ ᱜᱤᱫᱽᱨᱟᱹ ᱠᱚ ᱦᱚᱦᱚ ᱟᱠᱟᱫᱤᱧᱟ᱾ ᱢᱤᱫᱴᱮᱱ ᱫᱩᱯᱲᱩᱵ ᱞᱮ ᱫᱚᱦᱚᱭᱮᱫᱼᱟ, ᱜᱚᱢᱠᱮ ᱟᱹᱵᱤᱱ ᱢᱟᱹᱱᱟᱱ ᱯᱮᱲᱟ ᱞᱮᱠᱟᱛᱮ ᱞᱮ ᱦᱚᱦᱚ ᱟᱹᱵᱤᱱ ᱠᱟᱱᱟ, ᱟᱹᱵᱤᱱ ᱥᱮᱴᱮᱨ ᱵᱤᱱ ᱛᱟᱦᱮᱱᱟ᱾ ᱛᱮᱦᱮᱧ ᱡᱟᱦᱟᱸ ᱤᱧᱤᱧ ᱦᱮᱡ ᱟᱠᱟᱱ ᱫᱚ, ᱱᱚᱣᱟ ᱞᱟᱦᱟᱨᱮ ᱯᱮᱭᱟ ᱯᱨᱳᱜᱨᱟᱢ ᱛᱟᱦᱮᱸ ᱠᱟᱱᱟ᱾ ᱠᱤᱧᱡᱷᱤᱨ ᱨᱮ ᱢᱤᱫᱴᱮᱱ ᱛᱟᱦᱮᱸ ᱠᱟᱱᱟ, ᱰᱷᱮᱝᱠᱟᱱᱟᱲ ᱨᱮ ᱢᱤᱫᱴᱮᱱ ᱛᱟᱦᱮᱸ ᱠᱟᱱᱟ, ᱡᱟᱡᱽᱯᱩᱨ ᱨᱮ ᱛᱟᱦᱮᱸ ᱠᱟᱱᱟ᱾ ᱩᱱᱠᱩ ᱠᱚ ᱰᱷᱟᱠᱟ ᱥᱟᱦᱟ ᱠᱟᱛᱮ ᱨᱟᱹᱣᱩᱞᱠᱮᱞᱟᱧ ᱦᱮᱡ ᱮᱱᱟ᱾ ᱪᱮᱫᱟᱜ ᱯᱮ ᱵᱟᱲᱟᱭᱟ? ᱛᱮᱦᱮᱧ ᱫᱚ ᱢᱤᱫᱴᱮᱱ ᱛᱤᱨᱞᱟᱹᱧ ᱦᱚᱦᱚ ᱟᱠᱟᱫᱮᱭᱟ᱾ ᱟᱨ ᱚᱱᱟ ᱛᱤᱨᱞᱟᱹᱣᱟᱜ ᱠᱟᱛᱷᱟ ᱵᱟᱝ ᱫᱚᱦᱚ, ᱢᱟᱱᱮ ᱤᱭᱟᱹ ᱠᱟᱛᱮ ᱟᱯᱮ ᱠᱚ ᱥᱟᱢᱟᱝ ᱨᱤᱧ ᱥᱮᱴᱮᱨ ᱟᱠᱟᱱᱟ᱾ ᱟᱫᱚ ᱟᱵᱚᱣᱟᱜ ᱡᱟᱦᱟᱸ ᱞᱮᱜ ᱤᱧ ᱧᱮᱞ ᱟᱠᱟᱫ, ᱡᱟᱦᱟᱸ ᱦᱟᱯᱲᱟᱢ ᱠᱚᱨᱮ ᱠᱷᱚᱱᱤᱧ ᱧᱮᱞ ᱟᱹᱜᱩ ᱟᱠᱟᱫ ᱠᱚᱣᱟ, ᱱᱚᱝᱠᱟ ᱨᱚᱲ ᱟᱸᱡᱚᱢᱚᱜᱼᱟ, ᱱᱩᱠᱩ ᱫᱚᱠᱚ ᱠᱩᱲᱤ ᱠᱟᱱᱟ, ᱱᱩᱠᱩ ᱫᱚᱠᱚ ᱜᱤᱫᱽᱨᱟᱹ ᱠᱟᱱᱟ, ᱱᱩᱠᱩ ᱫᱚ ᱟᱪᱟᱨ ᱵᱤᱪᱟᱹᱨ ᱪᱮ ᱚᱠᱟ ᱢᱤᱫᱩᱱ ᱢᱤᱪᱷᱤᱞ ᱨᱮ ᱵᱟᱠᱚ ᱜᱟᱱᱚᱜᱼᱟ᱾ ᱪᱟᱞᱟᱜ ᱠᱷᱟᱱ ᱠᱚ ᱪᱮᱫ ᱠᱚ ᱢᱮᱛᱟ ᱠᱚᱣᱟ? ᱟᱯᱮ ᱫᱚ ᱠᱩᱲᱤ ᱠᱟᱱᱟ ᱯᱮ, ᱪᱮᱫ ᱱᱟᱦᱟᱜ ᱯᱮ ᱪᱤᱠᱟᱹᱭᱟ? ᱟᱵᱚ ᱞᱮᱛᱟᱲ ᱜᱮ ᱩᱱᱠᱩ ᱫᱟᱵᱚᱱ ᱵᱟᱨᱚᱱ ᱚᱱᱟ ᱫᱟᱱᱟᱝ ᱨᱮᱵᱚ ᱫᱚᱦᱚᱭᱮᱫ ᱠᱚᱣᱟ᱾ ᱛᱮᱦᱮᱧ ᱧᱮᱞ ᱠᱚᱯᱮ, ᱛᱮᱦᱮᱧ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱱᱚᱰᱮ ᱡᱷᱟᱱᱚ ᱢᱟᱹᱭ ᱛᱟᱹᱠᱤᱱ ᱢᱮᱱᱟᱜ ᱠᱤᱱᱟ, ᱱᱚᱰᱮ ᱞᱚᱠഷ്ᱢᱤ ᱢᱟᱹᱭ ᱛᱟᱹᱠᱤᱱ ᱢᱮᱱᱟᱜ ᱠᱤᱱᱟ᱾ ᱩᱱ ᱢᱟᱨᱟᱝ ᱫᱩᱯᱲᱩᱵ, ᱩᱱ ᱢᱟᱨᱟᱝ ᱢᱤᱫᱩᱱ, ᱩᱱ ᱢᱟᱨᱟᱝ ᱠᱟᱹᱢᱤ ᱦᱚᱨᱟ ᱯᱟᱞᱮ ᱚᱠᱟ ᱨᱮᱦᱚᱸ ᱵᱟᱹᱧ ᱧᱮᱞ ᱟᱠᱟᱫᱼᱟ᱾ ᱢᱮᱱᱫᱚ ᱢᱤᱫ ᱥᱟᱶᱛᱮ ᱯᱮᱭᱟ ᱠᱟᱹᱢᱤ ᱦᱚᱨᱟ ᱞᱟᱲᱟᱜ ᱠᱟᱱᱟ᱾ ᱪᱮᱫ? ᱮᱛᱚᱦᱚᱵ ᱨᱮᱫᱚ ᱱᱚᱰᱮ ᱜᱩᱨᱩ ᱜᱚᱢᱠᱮ ᱛᱟᱹᱠᱤᱱᱟᱜ ᱢᱩᱴᱷᱟᱹᱱ ᱩᱪᱷᱟᱹᱱ ᱮᱱᱟ᱾ ᱤᱱᱟᱹ ᱛᱟᱭᱚᱢ ᱫᱚ ᱱᱚᱜᱼᱚᱭ ᱯᱟᱹᱨᱥᱤ ᱢᱟᱦᱟ ᱱᱟᱦᱟᱜ ᱢᱟᱱᱟᱣ ᱦᱩᱭᱩᱜ ᱠᱟᱱᱟ᱾ ᱤᱱᱟᱹ ᱛᱟᱭᱚᱢ ᱫᱚ ᱚᱞᱪᱤᱠᱤ ᱨᱮᱭᱟᱜ ᱥᱟᱦᱤᱛ ᱥᱮᱨᱢᱟ ᱢᱟᱱᱟᱣ ᱦᱩᱭᱩᱜ ᱠᱟᱱᱟ᱾ ᱱᱚᱝᱠᱟᱱ ᱯᱮᱭᱟ ᱠᱟᱹᱢᱤ ᱢᱤᱫ ᱥᱟᱶᱛᱮ ᱠᱟᱹᱢᱤ ᱯᱟᱞᱮ ᱚᱠᱟ ᱨᱮᱦᱚᱸ ᱵᱟᱹᱧ ᱧᱮᱞ ᱟᱠᱟᱫᱼᱟ᱾ ᱟᱨ ᱚᱱᱟ ᱠᱟᱹᱢᱤ ᱫᱚᱠᱤᱱ ᱥᱟᱯᱲᱟᱣ ᱟᱠᱟᱫᱼᱟ, ᱢᱟᱱᱮ ᱛᱤᱨᱞᱟᱹ᱾ ᱪᱮᱫᱟᱜ ᱤᱧ ᱢᱮᱱᱟ ᱟᱯᱮ ᱵᱟᱲᱟᱭᱟ? ᱮᱦᱚᱵ ᱠᱷᱚᱱ, ᱱᱮᱣᱛᱟ ᱠᱷᱚᱱ, ᱱᱚᱰᱮ ᱠᱟᱹᱢᱤ ᱦᱚᱨᱟ, ᱢᱟᱱᱮ ᱞᱟᱲᱟᱣᱱᱟ ᱠᱷᱚᱱ, ᱫᱟᱠᱟ ᱩᱛᱩ ᱮᱢᱚᱜ ᱠᱷᱚᱱ, ᱡᱟᱦᱟᱸ ᱜᱮ ᱱᱚᱜᱼᱚᱭ ᱱᱟᱦᱟᱜ ᱠᱟᱹᱢᱤ ᱠᱚ ᱥᱟᱹᱛᱚᱜ ᱠᱟᱱ ᱫᱚ, ᱥᱟᱱᱟᱢᱟᱜ ᱜᱮ ᱠᱩᱲᱤ ᱠᱚ ᱠᱟᱹᱢᱤ ᱠᱟᱱᱟ᱾ ᱱᱚᱣᱟ ᱧᱮᱞ ᱠᱟᱛᱮ ᱤᱧ ᱟᱹᱰᱤ ᱜᱚᱨᱚᱵᱽ ᱟᱨ ᱨᱟᱹᱥᱠᱟᱹᱧ ᱵᱩᱡᱷᱟᱹᱣᱮᱫᱼᱟ᱾ ᱟᱭᱳ ᱠᱚ ᱵᱟᱵᱟ ᱠᱚ ᱴᱷᱮᱱ ᱱᱚᱣᱟ ᱱᱮᱦᱚᱨ ᱛᱟᱦᱮᱱᱟ ᱡᱚᱞᱴᱤ ᱛᱮ, ᱡᱮᱢᱚᱱ ᱡᱟᱦᱟᱸᱭ ᱠᱚ ᱥᱟᱱᱟᱭᱮᱫ ᱠᱚᱣᱟ, ᱡᱟᱦᱟᱸᱭ ᱠᱚ ᱠᱟᱹᱢᱤ ᱨᱮᱭᱟᱜ ᱨᱟᱹᱥᱠᱟᱹ ᱢᱮᱱᱟᱜᱼᱟ, ᱟᱞᱚ ᱵᱚ ᱢᱟᱱᱟ ᱫᱟᱵᱚᱱ ᱠᱚᱢᱟ᱾ ᱟᱲᱟᱜ ᱟᱠᱚ ᱢᱟᱠᱚ᱾ ᱛᱮᱦᱮᱧ ᱫᱚ ᱛᱤᱨᱞᱟᱹ ᱠᱚᱠᱚ ᱢᱟᱲᱟᱝ ᱟᱠᱟᱱᱟ᱾ ᱟᱯᱮ ᱯᱮ ᱯᱟᱹᱛᱭᱟᱹᱜ ᱵᱟᱯᱮ ᱯᱟᱹᱛᱭᱟᱹᱜ, ᱤᱧ ᱡᱟᱦᱟᱸᱧ ᱧᱮᱞ ᱟᱠᱟᱫᱼᱟ, ᱡᱟᱦᱟᱸ ᱫᱟᱬᱟ ᱠᱟᱛᱮᱧ ᱵᱟᱲᱟᱭ ᱟᱠᱟᱫᱼᱟ, ᱡᱟᱦᱟᱸ ᱟᱹᱛᱩ ᱨᱮᱜᱮᱧ ᱪᱟᱞᱟᱜ, ᱚᱸᱰᱮ ᱫᱚ ᱛᱤᱨᱞᱟᱹ ᱠᱚᱠᱚ ᱛᱟᱦᱮᱱᱟ, ᱠᱚᱲᱟ ᱠᱚᱫᱚ ᱵᱟᱠᱚ ᱛᱟᱦᱮᱱᱟ᱾ ᱢᱟ ᱱᱟᱦᱟᱜ ᱵᱟᱠᱷᱟᱱ ᱱᱚᱰᱮ ᱦᱚᱸᱵᱚᱱ ᱧᱮᱞᱟ, ᱛᱤᱨᱞᱟᱹ ᱠᱚᱜᱮ ᱠᱚ ᱫᱩᱲᱩᱵ ᱟᱠᱟᱱᱟ, ᱠᱚᱲᱟ ᱠᱚᱫᱚ ᱠᱚ ᱫᱟᱬᱟ ᱵᱟᱲᱟᱭ ᱠᱟᱱᱟ᱾ ᱪᱮᱫᱟᱜ? ᱩᱱᱠᱩ ᱫᱚ ᱤᱧ ᱠᱷᱚᱱ ᱦᱚᱸ ᱪᱮ ᱟᱯᱮ ᱠᱚᱨᱮ ᱠᱷᱚᱱ ᱦᱚᱸ ᱵᱤᱥᱛᱤ ᱠᱚ ᱵᱟᱲᱟᱭ ᱛᱮ ᱵᱟᱠᱚ ᱟᱫ ᱛᱟᱦᱮᱱ ᱠᱟᱱᱟ᱾ ᱱᱚᱣᱟ ᱫᱚᱧ ᱧᱮᱞ ᱟᱠᱟᱫᱼᱟ᱾ ᱟᱨ ᱚᱱᱟ ᱡᱟᱦᱟᱸᱧ ᱧᱮᱞᱟ, ᱤᱧ ᱫᱚ ᱚᱱᱟᱜᱤᱧ ᱞᱟᱹᱭᱟ᱾ ᱠᱟᱛᱷᱟ ᱵᱟᱲᱟ ᱦᱚᱸ ᱤᱧ ᱵᱟᱝ ᱠᱟᱱᱟ, ᱢᱟᱲᱟᱝ ᱨᱮᱜᱤᱧ ᱞᱟᱹᱭ ᱟᱠᱟᱫ ᱯᱮᱭᱟ᱾ ᱡᱟᱦᱟᱸᱧ ᱧᱮᱞᱟ, ᱚᱱᱟᱧ ᱞᱟᱹᱭᱟ᱾ ᱛᱮᱦᱮᱧ ᱚᱞᱪᱤᱠᱤ ᱠᱟᱛᱷᱟ ᱦᱩᱭᱮᱱ, ᱯᱟᱹᱨᱥᱤ ᱠᱟᱛᱷᱟ ᱦᱩᱭᱮᱱ, ᱟᱨ ᱵᱟᱝ ᱫᱷᱚᱨᱚᱢ ᱨᱮᱭᱟᱜ ᱠᱟᱛᱷᱟ ᱦᱩᱭᱮᱱ, ᱚᱛ ᱦᱟᱥᱟ ᱨᱮᱭᱟᱜ ᱫᱩᱜ ᱫᱟᱨᱟᱢ, ᱵᱚᱸᱜᱟ ᱵᱩᱨᱩ ᱨᱮᱭᱟᱜ ᱠᱟᱛᱷᱟ ᱦᱩᱭᱮᱱ, ᱡᱟᱦᱟᱸ ᱨᱮᱜᱮ ᱧᱮᱞ ᱠᱚᱢ ᱥᱳᱥᱟᱞ ᱢᱤᱰᱤᱭᱟ ᱨᱮ, ᱚᱸᱰᱮ ᱫᱚ ᱛᱤᱨᱞᱟᱹ ᱠᱚᱠᱚ ᱢᱟᱲᱟᱝ ᱠᱟᱱᱟ᱾ ᱱᱚᱜᱼᱚᱭ ᱵᱚᱱ ᱧᱮᱞ ᱠᱮᱜᱼᱟ ᱦᱚᱞᱟ ᱢᱟᱦᱫᱮᱨ ᱯᱟᱱᱯᱩᱥ ᱨᱮ, ᱦᱟᱱᱮ ᱵᱷᱚᱸᱡᱽ ᱫᱤᱥᱚᱢ ᱨᱮ, ᱚᱸᱰᱮ ᱛᱤᱨᱞᱟᱹ ᱠᱚ ᱚᱱᱟ ᱡᱟᱦᱮᱨ ᱠᱷᱩᱱᱴᱤ ᱠᱚ ᱛᱩᱫᱮᱜᱼᱟ ᱠᱚ ᱟᱨ ᱠᱚ ᱜᱚᱜ ᱛᱩᱫᱮᱜᱼᱟ᱾ ᱚᱠᱟᱭᱮᱱᱟ ᱠᱚ ᱠᱚᱲᱟ ᱫᱚ? ᱚᱠᱟᱭᱮᱱᱟ ᱠᱚ ᱢᱟᱹᱡᱷᱤ ᱯᱟᱨᱜᱟᱱᱟ ᱠᱚᱫᱚ? ᱵᱟᱠᱚ ᱧᱮᱞᱚᱜᱼᱟ᱾ ᱱᱚᱣᱟ ᱫᱚ ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱛᱮᱦᱮᱧ ᱡᱟᱦᱟᱸ ᱠᱳᱢᱯᱟᱱᱤ ᱠᱚ ᱦᱟᱥᱟ ᱠᱚ ᱮᱲᱮᱭᱮᱫ ᱵᱚᱱ ᱞᱟᱹᱜᱤᱫ ᱠᱚ ᱪᱷᱩᱴᱟᱹᱣ ᱟᱠᱟᱱᱟ, ᱚᱸᱰᱮ ᱧᱮᱞ ᱠᱚᱯᱮ ᱛᱤᱨᱞᱟᱹ ᱠᱚᱜᱮ ᱠᱚ ᱢᱟᱲᱟᱝ ᱟᱠᱟᱱᱟ᱾ ᱤᱧ ᱫᱚ ᱵᱟᱹᱧ ᱢᱮᱱᱮᱫᱼᱟ ᱛᱟᱭᱚᱢ ᱢᱟᱲᱟᱝ ᱠᱟᱛᱷᱟ ᱫᱚ, ᱠᱚᱢ ᱥᱮ ᱠᱚᱢ ᱛᱤᱨᱞᱟᱹ ᱛᱤᱱᱟᱹᱜ ᱠᱚ ᱪᱟᱞᱟᱜ ᱠᱟᱱᱟ, ᱠᱚᱲᱟ ᱦᱚᱯᱚᱱ ᱦᱚᱸ ᱩᱱᱟᱹᱜ ᱪᱟᱞᱟᱜ ᱨᱮᱭᱟᱜ ᱠᱟᱛᱷᱟ, ᱢᱮᱱᱠᱷᱟᱱ ᱵᱟᱠᱚ ᱧᱮᱞᱚᱜᱼᱟ᱾ ᱚᱠᱚᱭ ᱫᱩᱜ ᱫᱚᱦᱚᱭᱟ ᱛᱟᱢ ᱟᱢᱟᱜ ᱥᱟᱶᱛᱟ? ᱚᱠᱚᱭ ᱫᱩᱜ ᱫᱚᱦᱚᱭᱟ? ᱱᱩᱠᱩ ᱛᱤᱨᱞᱟᱹ ᱠᱚ ᱫᱚᱦᱚᱭᱟ᱾ ᱟᱨ ᱟᱢ ᱥᱮᱫᱟᱭ ᱠᱷᱚᱱᱮᱢ ᱢᱮᱱ ᱟᱠᱟᱫ ᱠᱚᱣᱟ, ᱟᱯᱮ ᱫᱚ ᱵᱟᱯᱮ ᱜᱟᱱᱚᱜᱼᱟ᱾ ᱟᱯᱮ ᱧᱮᱞ ᱟᱠᱟᱫ ᱯᱮᱭᱟ ᱥᱮᱫᱟᱭ ᱠᱷᱚᱱ ᱛᱮᱦᱮᱧ ᱫᱷᱟᱹᱨᱤᱡ ᱱᱚᱝᱠᱟ ᱮᱲᱮ ᱮᱲᱮ ᱛᱮ ᱱᱩᱠᱩ ᱯᱮ ᱫᱚᱦᱚ ᱟᱠᱟᱫ ᱠᱚᱣᱟ᱾ ᱟᱨ ᱛᱮᱦᱮᱧ ᱱᱚᱣᱟ ᱥᱟᱶᱛᱟ ᱨᱮᱱᱟᱜ ᱡᱟᱦᱟᱸ ᱨᱟᱭ ᱨᱤᱛ ᱟᱹᱨᱤᱪᱟᱹᱞᱤ ᱵᱚᱸᱜᱟ ᱵᱩᱨᱩ ᱥᱟᱱᱟᱢᱟᱜ ᱯᱮ ᱥᱤᱸᱜᱚᱲ ᱥᱚᱸᱜᱚᱲ ᱪᱟᱵᱟ ᱟᱠᱟᱫᱼᱟ᱾ ᱚᱠᱟ ᱦᱚᱸ ᱠᱮᱴᱮᱡ ᱡᱩᱛ ᱥᱟᱺᱦᱤᱡ ᱫᱚ ᱵᱟᱹᱱᱩᱜ ᱟᱱᱟ᱾ ᱚᱱᱟᱛᱮ ᱥᱟᱱᱟᱢ ᱠᱚᱧ ᱱᱮᱦᱚᱨ ᱯᱮᱭᱟ, ᱛᱮᱦᱮᱧ ᱛᱤᱨᱞᱟᱹ ᱠᱚᱦᱚᱸᱧ ᱱᱮᱦᱚᱨ ᱯᱮᱭᱟ, ᱢᱟᱲᱟᱝ ᱥᱮᱫ ᱦᱤᱡᱩᱜ ᱯᱮ, ᱢᱟᱲᱟᱝ ᱥᱮᱫ ᱦᱤᱡᱩᱜ ᱯᱮ, ᱠᱟᱹᱢᱤ ᱞᱟᱹᱜᱤᱫ ᱵᱷᱟᱹᱨᱭᱟᱹ ᱜᱚᱜ ᱯᱮ᱾ ᱟᱨ ᱱᱩᱠᱩ ᱠᱚᱲᱟ ᱜᱤᱫᱽᱨᱟᱹ ᱦᱟᱜ ᱠᱟᱛᱷᱟ ᱛᱮ ᱟᱞᱚ ᱵᱚ ᱛᱟᱦᱮᱱ ᱢᱟ᱾ ᱱᱩᱠᱩ ᱠᱚᱲᱟ ᱜᱤᱫᱽᱨᱟᱹ ᱚᱠᱟᱨᱮ ᱢᱮᱱᱟᱜ ᱠᱚᱣᱟ ᱯᱮ ᱵᱟᱰᱟᱭᱟ? ᱠᱚᱲᱟ ᱜᱤᱫᱽᱨᱟᱹ ᱫᱚ ᱢᱮᱱᱟᱜ ᱠᱚᱣᱟ ᱦᱟᱱᱮ ᱯᱟᱛᱟ ᱪᱷᱟᱛᱟ ᱵᱚᱞ ᱮᱱᱮᱡ ᱟᱨ ᱰᱷᱟᱹᱵᱩᱞ ᱯᱟᱛᱟ ᱨᱮ, ᱚᱸᱰᱮ ᱯᱮ ᱧᱮᱞ ᱠᱚᱣᱟ᱾ ᱱᱚᱝᱠᱟᱱ ᱠᱟᱹᱢᱤ ᱦᱚᱨᱟ ᱠᱚ ᱟᱯᱮ ᱧᱮᱞ ᱠᱚᱣᱟ᱾ ᱚᱱᱮ ᱡᱟᱦᱟᱱᱟᱜ ᱛᱮᱦᱮᱧ ᱥᱤᱨᱯᱷᱟᱹ ᱠᱚ ᱫᱚᱦᱚᱭᱮᱫ ᱫᱚ ᱰᱷᱟᱹᱵᱩᱞ ᱯᱟᱛᱟ ᱠᱚᱨᱮ, ᱚᱠᱟ ᱞᱟᱜᱽᱬᱮ ᱮᱱᱮᱡ ᱠᱚᱢᱯᱤᱴᱤᱥᱚᱱ ᱠᱚᱨᱮ, ᱚᱸᱰᱮ ᱫᱚ ᱠᱩᱲᱤ ᱠᱚ ᱮᱱᱮᱡ ᱦᱚᱪᱚ ᱠᱚᱣᱟ ᱟᱨ ᱟᱲᱮ ᱟᱲᱮ ᱛᱮ ᱠᱚᱲᱟ ᱠᱚ ᱠᱚᱭᱚᱜ ᱠᱟᱠᱚᱣᱟ᱾ ᱱᱚᱝᱠᱟᱱᱟᱜ ᱠᱟᱹᱢᱤ ᱨᱮ ᱵᱟᱯᱮ ᱢᱟᱲᱟᱝ ᱠᱟᱱ ᱫᱚ᱾ ᱟᱨ ᱚᱱᱟ ᱚᱠᱟᱨᱮ ᱦᱩᱭᱩᱜ ᱠᱟᱱᱟ ᱯᱮ ᱵᱟᱲᱟᱭᱟ? ᱚᱱᱟ ᱢᱤᱫᱴᱮᱡ ᱟᱹᱛᱩ ᱨᱮ ᱦᱩᱭᱩᱜ ᱠᱟᱱᱟ᱾ ᱫᱩᱠ ᱫᱚ ᱱᱚᱣᱟᱧ ᱵᱩᱡᱷᱟᱹᱣᱟ, ᱚᱱᱟ ᱟᱹᱛᱩ ᱨᱮ ᱡᱩᱫᱤ ᱦᱩᱭᱩᱜ ᱠᱟᱱᱟ ᱩᱱ ᱢᱟᱨᱟᱝᱟᱜ, ᱢᱟᱱᱮ ᱟᱵᱚ ᱥᱟᱶᱛᱟ ᱨᱮᱭᱟᱜ ᱵᱟᱹᱲᱤᱡ ᱥᱮᱫ ᱞᱮ ᱞᱟᱦᱟᱭᱮᱜᱼᱟ, ᱚᱸᱰᱮ ᱢᱟᱹᱡᱷᱤ ᱢᱚᱬᱮ ᱦᱚᱲ ᱚᱠᱟ ᱨᱮᱠᱚ ᱛᱟᱦᱮᱱ ᱠᱟᱱᱟ? ᱢᱟᱹᱡᱷᱤ ᱢᱚᱬᱮ ᱦᱚᱲ ᱵᱟᱝ ᱫᱚ ᱵᱟᱠᱚ ᱴᱷᱤᱠᱟᱹ ᱫᱟᱲᱮᱭᱟᱜ ᱠᱟᱱᱟ ᱱᱚᱣᱟ ᱫᱚ ᱥᱟᱶᱛᱟ ᱢᱤᱫᱴᱮᱡ ᱵᱟᱹᱲᱤᱡ ᱦᱚᱨ ᱛᱮ ᱞᱟᱦᱟᱭᱮᱜᱼᱟ ᱢᱮᱱᱛᱮ, ᱠᱚᱭᱚᱜ ᱠᱟᱠᱚ ᱠᱟᱱᱟ ᱠᱚ ᱩᱱᱠᱩ ᱦᱚᱸ᱾ ᱛᱮᱦᱮᱧ ᱞᱟᱹᱠᱛᱤᱜ ᱠᱟᱱᱟ ᱚᱞᱚᱜ ᱯᱟᱲᱦᱟᱣ ᱨᱮᱱᱟᱜ ᱡᱚᱛᱚ ᱠᱷᱚᱱ ᱢᱟᱨᱟᱝ, ᱢᱟᱱᱮ ᱟᱯᱱᱟᱨ ᱡᱩᱫᱤᱢ ᱥᱮᱬᱟᱜᱼᱟ, ᱮᱱᱠᱷᱟᱱ ᱚᱞ ᱯᱟᱲᱦᱟᱣ ᱛᱮᱢ ᱥᱮᱬᱟᱜᱼᱟ᱾ ᱚᱱᱟ ᱚᱞ ᱯᱟᱲᱦᱟᱣ ᱪᱮᱫ ᱞᱮᱠᱟᱨᱮ ᱚᱱᱟ ᱟᱹᱛᱩ ᱨᱮ ᱦᱩᱭᱩᱜᱼᱟ, ᱱᱚᱣᱟ ᱵᱟᱨᱮᱛᱮ ᱛᱤᱥ ᱦᱚᱸ ᱵᱟᱠᱚ ᱜᱟᱞᱢᱟᱨᱟᱣᱟ ᱟᱹᱛᱩ ᱨᱮᱱ ᱢᱟᱹᱡᱷᱤ ᱢᱚᱬᱮ ᱦᱚᱲ ᱠᱚ, ᱛᱤᱥ ᱦᱚᱸ ᱵᱟᱠᱚ ᱜᱟᱞᱢᱟᱨᱟᱣᱟ᱾ ᱪᱮᱫ ᱞᱮᱠᱟᱨᱮ ᱚᱞ ᱪᱤᱠᱤ ᱛᱮᱠᱚ ᱚᱞᱚᱜᱼᱟ, ᱱᱚᱣᱟ ᱵᱟᱨᱮᱛᱮ ᱛᱤᱥ ᱦᱚᱸ ᱵᱟᱠᱚ ᱜᱟᱞᱢᱟᱨᱟᱣᱟ᱾ ᱪᱮᱫ ᱞᱮᱠᱟᱨᱮ ᱟᱨ ᱪᱮᱫ ᱪᱮᱫ ᱱᱟᱯᱟᱭᱟᱜ ᱠᱟᱹᱢᱤ ᱦᱩᱭᱩᱜᱼᱟ, ᱟᱵᱚᱣᱟᱜ ᱥᱟᱶᱛᱟ ᱨᱮᱱᱟᱜ ᱞᱟᱜᱽᱬᱮ ᱮᱱᱮᱡ ᱦᱩᱭᱮᱱ, ᱵᱟᱦᱟ ᱵᱟᱯᱞᱟ ᱮᱱᱮᱡ ᱠᱚ ᱥᱮᱨᱮᱧ ᱠᱚ ᱦᱩᱭᱮᱱ, ᱚᱸᱰᱮ ᱛᱤᱥ ᱦᱚᱸ ᱵᱟᱢ ᱧᱮᱞ ᱠᱚᱣᱟ᱾ ᱡᱩᱫᱤ ᱚᱸᱰᱮ ᱵᱟᱢ ᱧᱮᱞᱮᱫ ᱠᱚᱣᱟ, ᱮᱱᱠᱷᱟᱱ ᱚᱱᱟ ᱠᱚᱢᱯᱤᱴᱤᱥᱚᱱ ᱡᱟᱛᱨᱟ, ᱚᱱᱟ ᱰᱷᱟᱹᱵᱩᱞ ᱯᱟᱛᱟ, ᱚᱱᱟ ᱵᱚᱞ ᱮᱱᱮᱡ ᱚᱠᱚᱭᱮ ᱠᱚᱨᱟᱣᱮᱫᱼᱟ? ᱠᱩᱲᱤ ᱢᱟᱛᱚ ᱵᱟᱠᱚ ᱠᱚᱨᱟᱣᱮᱫᱼᱟ, ᱠᱚᱲᱟ ᱜᱤᱫᱽᱨᱟᱹ ᱠᱚ ᱠᱚᱨᱟᱣᱮᱫᱼᱟ᱾ ᱚᱸᱰᱮ ᱜᱮ ᱫᱟᱵᱚᱱ ᱠᱚᱛᱮ ᱦᱩᱭᱩᱜᱼᱟ᱾ ᱡᱩᱫᱤ ᱤᱧ ᱫᱚ ᱵᱟᱹᱧ ᱢᱟᱱᱟ ᱠᱟᱱᱟ ᱮᱱᱮᱡ ᱥᱮᱨᱮᱧ ᱰᱷᱟᱹᱵᱩᱞ ᱯᱟᱛᱟ ᱦᱚᱸ, ᱤᱧ ᱫᱚ ᱱᱚᱣᱟ ᱢᱮᱢᱮᱱ ᱥᱟᱱᱟᱧ ᱠᱟᱱᱟ, ᱡᱩᱫᱤ ᱟᱢ ᱵᱚᱞ ᱮᱱᱮᱡ ᱮᱢ ᱮᱱᱮᱡ ᱦᱚᱪᱚ ᱫᱟᱲᱮᱭᱟᱠᱚ ᱠᱟᱱᱟ, ᱥᱤᱨᱯᱟᱹ ᱥᱚᱝ ᱮᱱᱮᱡ ᱦᱚᱪᱚ ᱫᱟᱲᱮᱭᱟᱜ, ᱢᱟᱱᱮ ᱠᱚᱨᱟᱣ ᱫᱟᱲᱮᱭᱟᱜ ᱠᱟᱱᱟ, ᱟᱨ ᱞᱟᱜᱽᱬᱮ ᱮᱱᱮᱡ ᱠᱚᱢᱯᱤᱴᱤᱥᱚᱱ ᱮᱢ ᱠᱚᱨᱟᱣ ᱫᱟᱲᱮᱭᱟᱜ ᱠᱟᱱᱟ, ᱮᱱᱠᱷᱟᱱ ᱥᱮᱪᱮᱫᱚᱜ ᱞᱟᱹᱜᱤᱫ ᱦᱚᱸ ᱚᱱᱠᱟ ᱠᱚᱢᱯᱤᱴᱤᱥᱚᱱ ᱫᱚᱦᱚᱭ ᱢᱮ, ᱚᱞᱪᱤᱠᱤ ᱛᱮ ᱚᱞᱚᱜ ᱞᱟᱹᱜᱤᱫ ᱦᱚᱸ ᱚᱱᱠᱟ ᱠᱚᱢᱯᱤᱴᱤᱥᱚᱱ ᱫᱚᱦᱚᱭ ᱢᱮ, ᱛᱚᱵᱮᱧ ᱢᱮᱛᱟᱢᱟ ᱟᱢ ᱫᱚᱢ ᱠᱚᱲᱟ ᱠᱟᱱᱟ ᱢᱮᱱᱛᱮ, ᱛᱚᱵᱮᱧ ᱢᱮᱛᱟᱢᱟ ᱟᱢ ᱫᱚᱢ ᱠᱚᱲᱟ ᱠᱟᱱᱟ ᱢᱮᱱᱛᱮ᱾ ᱟᱨ ᱵᱟᱝᱠᱷᱟᱱ ᱫᱚ ᱚᱱᱟ ᱟᱹᱛᱩ ᱨᱤᱱ ᱢᱟᱹᱡᱷᱤ ᱢᱚᱬᱮ ᱦᱚᱲ ᱠᱚ ᱱᱚᱣᱟ ᱥᱴᱮᱡ ᱛᱟᱞᱟ ᱠᱷᱚᱱᱤᱧ ᱞᱟᱹᱭ ᱟᱯᱮ ᱠᱟᱱᱟ, ᱪᱤᱠᱟᱹᱛᱮ ᱤᱧᱟᱹᱜ ᱠᱟᱛᱷᱟ ᱜᱚᱴᱟ ᱫᱤᱥᱚᱢ ᱛᱟᱨᱠᱚᱜᱼᱟ᱾ ᱟᱯᱮ ᱟᱠᱷᱲᱟ ᱨᱮ ᱫᱩᱲᱩᱵ ᱠᱟᱛᱮ ᱢᱟᱲᱟᱝ ᱢᱮᱛᱟ ᱠᱚᱯᱮ, ᱱᱮᱥ ᱫᱚ ᱵᱚᱞ ᱮᱱᱮᱡ ᱫᱚ ᱵᱟᱭ ᱦᱩᱭᱩᱜᱼᱟ, ᱡᱩᱫᱤ ᱦᱩᱭᱩᱜᱼᱟ ᱮᱱᱠᱷᱟᱱ ᱚᱞᱪᱤᱠᱤ ᱛᱮ ᱚᱞᱚᱜ ᱢᱟᱲᱟᱝ ᱠᱩᱨᱩᱢᱩᱴᱩᱭ ᱯᱮ᱾ ᱚᱱᱟ ᱟᱹᱛᱩ ᱠᱚᱨᱮᱧ ᱧᱮᱞ ᱠᱚᱣᱟ, ᱤᱧ ᱦᱚᱞᱟ ᱜᱮ ᱢᱤᱫᱴᱮᱡ ᱠᱚᱞᱮᱡᱽ ᱨᱤᱧ ᱯᱟᱲᱦᱟᱣᱮᱫ ᱠᱚ ᱛᱟᱦᱮᱸᱫ, ᱱᱚᱣᱟ ᱥᱟᱹᱨᱤᱭᱟᱜ ᱠᱟᱛᱷᱟᱧ ᱞᱟᱹᱭ ᱟᱯᱮ ᱠᱟᱱᱟ, ᱰᱤᱰᱤ ᱠᱚᱞᱮᱡᱽ, ᱢᱟᱱᱮ ᱫᱷᱚᱨᱚᱱᱤᱫᱷᱚᱨ ᱢᱚᱦᱟᱵᱤᱫᱽᱭᱟᱞᱚᱭ ᱠᱚ ᱢᱮᱛᱟᱜᱼᱟ, ᱱᱮᱛᱟᱨ ᱫᱚ ᱤᱭᱩᱱᱤᱵᱷᱟᱨᱥᱤᱴᱤ ᱟᱠᱟᱱᱟ᱾ 10 ᱜᱚᱴᱟᱝ ᱦᱚᱲ ᱠᱚ ᱦᱮᱡ ᱮᱱᱟ, ᱟᱨ ᱩᱱᱠᱩ 10 ᱜᱚᱴᱟᱝ ᱪᱤᱞᱤ ᱠᱚ ᱛᱟᱦᱮᱸ ᱠᱟᱱᱟ ᱵᱟᱲᱟᱭ ᱯᱮ? ᱮᱠᱷᱮᱱ ᱠᱩᱲᱤ ᱠᱚ ᱛᱟᱦᱮᱸ ᱠᱟᱱᱟ᱾ 200 ᱜᱤᱫᱽᱨᱟᱹ ᱢᱮᱱᱟᱜ ᱠᱚᱣᱟ ᱚᱸᱰᱮ, ᱢᱤᱫᱴᱟᱝ ᱜᱟᱱ ᱠᱚᱲᱟ ᱚᱸᱰᱮ ᱚᱞᱚᱜ ᱵᱟᱠᱚ ᱦᱤᱡᱩᱜᱼᱟ᱾ ᱪᱤᱠᱟᱹᱛᱮ? ᱩᱱᱠᱩ ᱫᱚᱠᱚ ᱵᱟᱲᱟᱭ ᱟᱠᱟᱫᱼᱟ ᱡᱚᱛᱚᱣᱟᱜ᱾ ᱟᱨᱮᱢ ᱠᱩᱞᱤ ᱠᱚ ᱠᱷᱟᱱ, "ᱵᱟᱞᱮ ᱵᱟᱲᱟᱭᱟ ᱠᱟᱱᱟ᱾" ᱱᱚᱜᱼᱚ ᱱᱚᱣᱟ ᱥᱛᱷᱤᱛᱤ ᱨᱮ ᱢᱮᱱᱟᱜᱼᱟ᱾ ᱟᱫᱚ ᱤᱧ ᱱᱚᱣᱟ ᱜᱮ ᱢᱮᱢᱮᱱ ᱥᱟᱱᱟᱧ ᱠᱟᱱᱟ, ᱡᱩᱫᱤ ᱵᱚᱞ ᱮᱱᱮᱡ ᱠᱚ ᱪᱮ ᱥᱤᱨᱯᱟᱹ ᱥᱳᱲᱮ ᱠᱚ ᱪᱮ ᱟᱨ ᱡᱟᱦᱟᱱᱟᱜ ᱵᱚ ᱠᱚᱨᱟᱣᱮᱫᱼᱟ, ᱢᱟᱱᱟ ᱫᱚ ᱵᱟᱹᱱᱩᱜᱼᱟ, ᱤᱠᱷᱟᱹᱱ ᱚᱞᱚᱜ ᱞᱟᱹᱜᱤᱫ ᱦᱚᱸ ᱚᱱᱠᱟ ᱫᱩᱲᱩᱵ ᱢᱟ᱾ ᱡᱟᱦᱟᱱᱟᱜ ᱛᱮᱜᱮ, ᱮᱴᱟᱜ ᱯᱟᱹᱨᱥᱤ ᱛᱮ ᱦᱩᱭᱮᱱ, ᱟᱯᱱᱟᱨᱟᱜ ᱪᱤᱠᱤ ᱛᱮ ᱦᱩᱭᱮᱱ, ᱚᱞ ᱞᱮ ᱮᱱᱟᱝ ᱱᱚᱣᱟ ᱦᱟᱛᱟᱝ ᱫᱚ ᱯᱷᱩᱨᱪᱟᱹᱜᱼᱟ᱾ ᱠᱟᱝᱥᱟ ᱯᱤᱛᱚᱞ ᱢᱟᱸᱡᱟᱣ, ᱢᱟᱹᱭᱞᱟᱹᱭ ᱢᱟᱸᱡᱟᱣ ᱯᱷᱩᱨᱪᱟᱹᱭ, ᱚᱞ ᱫᱚ ᱦᱟᱛᱟᱝ ᱢᱟᱹᱭᱞᱟᱹᱭ ᱢᱟᱸᱡᱟᱣ ᱯᱷᱩᱨᱪᱟᱹᱭ᱾ ᱱᱚᱣᱟ ᱫᱚ ᱜᱩᱨᱩ ᱜᱚᱢᱠᱮ ᱛᱟᱹᱠᱤᱱ ᱠᱤᱱ ᱢᱮᱱ ᱟᱠᱟᱫ᱾ ᱟᱫᱚ ᱛᱮᱦᱮᱧ ᱱᱚᱜᱼᱚᱭ ᱡᱟᱦᱟᱸ ᱯᱮᱭᱟ ᱠᱟᱹᱢᱤ ᱦᱚᱨᱟ ᱢᱤᱫ ᱥᱟᱶ ᱛᱮᱠᱤᱱ ᱠᱟᱹᱢᱤ ᱠᱮᱫ ᱫᱚ, ᱚᱱᱟ ᱤᱧ ᱫᱚ ᱵᱟᱹᱧ ᱩᱭᱦᱟᱹᱨ ᱞᱮᱫ ᱛᱟᱦᱮᱱᱟ ᱱᱚᱣᱟ ᱥᱴᱮᱡ ᱨᱮ ᱫᱮᱡ ᱠᱟᱛᱮ ᱟᱯᱮ ᱠᱚ ᱛᱟᱞᱟᱨᱤᱧ ᱨᱚᱲᱟ᱾ ᱮᱱᱛᱮ ᱨᱮᱦᱚᱸ ᱢᱤᱫᱴᱮᱡ ᱫᱟᱣ ᱠᱤᱱ ᱮᱢᱟᱫᱤᱧᱟ᱾ ᱟᱫᱚ ᱚᱠᱟᱧ ᱮᱦᱚᱵᱟ? ᱨᱚᱲ ᱠᱟᱛᱷᱟ ᱠᱟᱹᱴᱤᱡ ᱤᱧ ᱮᱦᱚᱵᱟ, ᱡᱮᱦᱮᱛᱩ ᱚᱱᱟ ᱫᱚ ᱯᱟᱹᱨᱥᱤ ᱢᱟᱦᱟ ᱠᱟᱱᱟ᱾ ᱯᱟᱹᱨᱥᱤ ᱢᱮᱱ ᱠᱮᱫ ᱠᱷᱟᱱ ᱟᱵᱚᱣᱟᱜ ᱨᱚᱲ ᱟᱲᱟᱝ, ᱟᱨ ᱥᱟᱭ ᱥᱮᱨᱢᱟ ᱡᱟᱦᱟᱸ ᱥᱮᱪᱮᱫ ᱠᱟᱛᱷᱟ ᱠᱤᱱ ᱢᱮᱱᱮᱫ ᱫᱚ, ᱚᱱᱟ ᱦᱚᱸ ᱠᱟᱹᱴᱤᱡ ᱠᱟᱹᱴᱤᱡ ᱤᱧ ᱞᱟᱹᱭᱟ᱾ ᱱᱚᱣᱟ ᱟᱲᱟᱝ ᱫᱚ, ᱱᱚᱣᱟ ᱯᱟᱹᱨᱥᱤ ᱫᱚ ᱵᱚᱸᱜᱟ ᱠᱚᱣᱟᱜ ᱪᱟᱞ ᱠᱟᱱᱟ, ᱵᱚᱸᱜᱟ ᱠᱚᱣᱟᱜ ᱪᱟᱞ ᱠᱟᱱᱟ ᱢᱮᱱᱛᱮ ᱠᱚ ᱢᱮᱱᱟ᱾ ᱪᱮᱠᱟᱛᱮ? ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱢᱟᱨᱟᱝ ᱵᱩᱨᱩ ᱜᱮ ᱡᱚᱛᱚᱣᱟᱜ ᱮ ᱞᱟᱹᱭ ᱟᱠᱟᱫ ᱠᱤᱱᱟ, ᱨᱚᱲ ᱦᱚᱸ, ᱠᱟᱹᱢᱤ ᱦᱚᱨᱟ ᱦᱚᱸ᱾ ᱚᱱᱟᱛᱮ ᱱᱚᱣᱟ ᱫᱚᱠᱚ ᱢᱮᱛᱟᱜᱼᱟ ᱵᱚᱸᱜᱟ ᱟᱲᱟᱝ ᱠᱟᱱᱟ᱾ ᱟᱨ ᱚᱱᱟ ᱵᱚᱸᱜᱟ ᱟᱲᱟᱝ ᱛᱮᱦᱮᱧ ᱫᱚ ᱵᱟᱝᱟ, ᱚᱱᱟ ᱡᱩᱜᱽ ᱡᱟᱯᱟᱜ ᱠᱷᱚᱱ ᱯᱤᱞᱪᱩ ᱦᱟᱲᱟᱢ ᱛᱟᱹᱠᱤᱱ ᱠᱷᱚᱱ ᱛᱮᱦᱮᱧ ᱫᱷᱟᱹᱨᱤᱡ ᱛᱟᱦᱮᱸ ᱠᱟᱱ ᱜᱮᱭᱟ, ᱢᱮᱱᱟᱜ ᱜᱮᱭᱟ ᱟᱨ ᱛᱟᱦᱮᱱ ᱜᱮᱭᱟ᱾ ᱚᱠᱟ ᱞᱮᱠᱟ? ᱛᱮᱦᱮᱧ ᱮᱱᱛᱮ ᱨᱮᱦᱚᱸ ᱛᱮᱦᱮᱧ ᱯᱟᱹᱨᱥᱤ ᱢᱟᱦᱟ ᱵᱚ ᱢᱟᱱᱟᱣᱮᱫᱼᱟ᱾ ᱪᱮᱫᱟᱜ? ᱚᱱᱟ ᱩᱱ ᱥᱮᱫᱟᱭ ᱫᱚ ᱱᱚᱜᱼᱚᱭ ᱡᱟᱦᱟᱸ ᱵᱷᱟᱨᱚᱛ ᱫᱤᱥᱚᱢ ᱯᱷᱩᱨᱜᱟᱹᱞ ᱮᱱ ᱛᱟᱭᱚᱢ, ᱡᱟᱦᱟᱸ ᱛᱤᱱᱨᱮ ᱥᱣᱟᱫᱷᱤᱱ ᱵᱮᱱᱟᱣ ᱮᱱᱟ ᱱᱚᱣᱟ ᱵᱷᱟᱨᱚᱛ, ᱱᱚᱣᱟ ᱥᱣᱟᱫᱷᱤᱱ ᱵᱷᱟᱨᱚᱛ ᱨᱮ ᱟᱵᱚᱣᱟᱜ ᱯᱟᱹᱨᱥᱤ ᱥᱤᱠᱨᱩᱛᱤ ᱵᱟᱭ ᱧᱟᱢ ᱞᱟᱜᱼᱟ, ᱢᱮᱱᱫᱚ ᱴᱷᱟᱶ ᱵᱟᱭ ᱧᱟᱢ ᱞᱟᱜᱼᱟ᱾ ᱚᱱᱟ ᱥᱚᱝᱵᱤᱫᱷᱟᱱ ᱨᱮ ᱴᱷᱟᱶ ᱵᱟᱭ ᱛᱟᱦᱮᱸ ᱠᱟᱱ ᱛᱟᱦᱮᱸᱫ᱾ ᱚᱱᱟ 22 ᱰᱤᱥᱮᱢᱵᱚᱨ 2003 ᱨᱮ ᱡᱚᱠᱷᱚᱱ ᱱᱚᱣᱟ ᱥᱟᱱᱛᱟᱲ ᱯᱟᱹᱨᱥᱤ ᱦᱚᱸ ᱤᱨᱟᱹᱞ ᱫᱷᱟᱯ ᱨᱮᱠᱚ ᱟᱸᱜᱚᱪ ᱧᱟᱢ ᱠᱮᱜᱼᱟ, ᱤᱱᱟᱹ ᱦᱤᱞᱳᱜ ᱠᱷᱚᱱ ᱛᱮᱦᱮᱧ ᱫᱷᱟᱹᱨᱤᱡ ᱟᱵᱚ ᱢᱟᱱᱟᱣ ᱢᱮᱱᱟᱜ ᱟᱠᱟᱫ ᱵᱚᱱᱟ᱾ ᱜᱚᱴᱟ ᱫᱤᱥᱚᱢ ᱠᱚ ᱢᱟᱱᱟᱣᱮᱫᱼᱟ, ᱢᱟᱱᱟᱣᱮᱫ ᱛᱟᱦᱮᱸᱫ ᱜᱮᱠᱚ ᱟᱨ ᱛᱮᱦᱮᱧ ᱦᱚᱸᱠᱚ ᱢᱟᱱᱟᱣᱮᱫ ᱜᱮᱭᱟ ᱜᱚᱴᱟ ᱫᱤᱥᱚᱢ ᱨᱮ᱾ ᱢᱮᱱᱠᱷᱟᱱ ᱚᱱᱮ ᱡᱟᱦᱟᱸ 2003 ᱠᱷᱚᱱ ᱛᱮᱦᱮᱧ ᱫᱷᱟᱹᱨᱤᱡ 22 ᱵᱚᱨᱥᱚ ᱠᱚ ᱢᱟᱱᱟᱣ ᱠᱮᱜᱼᱟ, ᱠᱷᱟᱹᱞᱤ ᱨᱟᱹᱥᱠᱟᱹ ᱨᱚᱢᱚᱡᱽ ᱛᱟᱞᱟ ᱛᱮᱜᱮ ᱠᱚ ᱢᱟᱱᱟᱣ ᱟᱹᱜᱩᱭᱮᱫᱼᱟ᱾ ᱨᱟᱹᱥᱠᱟᱹ ᱨᱚᱢᱚᱡᱽ ᱛᱟᱞᱟ ᱛᱮᱜᱮ ᱠᱚ ᱢᱟᱱᱟᱣ ᱟᱹᱜᱩᱭᱮᱫᱼᱟ, ᱚᱱᱟ ᱥᱟᱹᱨᱤᱭᱟᱹᱛ ᱫᱚ ᱵᱟᱭ ᱧᱮᱞᱚᱜᱚᱜᱼᱟ᱾ ᱱᱚᱣᱟ ᱠᱷᱟᱹᱛᱤᱨ ᱱᱚᱣᱟ ᱢᱮᱢᱮᱱ ᱥᱟᱱᱟᱧ ᱠᱟᱱᱟ, ᱡᱟᱦᱟᱸ ᱥᱣᱟᱫᱷᱤᱱᱚᱛᱟ ᱢᱟᱲᱟᱝ ᱡᱟᱦᱟᱸ ᱞᱮᱠᱟ ᱱᱟᱦᱟᱜ ᱠᱚ ᱛᱟᱦᱮᱸ ᱠᱟᱱᱟ, 1947 ᱢᱟᱲᱟᱝ ᱡᱟᱦᱟᱸ ᱟᱵᱚᱨᱮᱱ ᱥᱟᱱᱛᱟᱲ ᱦᱚᱲ ᱠᱚᱠᱚ ᱛᱟᱦᱮᱸ ᱠᱟᱱᱟ, ᱩᱱᱠᱩ ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱᱟ, ᱩᱱᱟᱹᱜ ᱦᱚᱲ ᱥᱟᱱᱛᱟᱲ ᱨᱚᱲ ᱠᱚ ᱪᱮᱫ ᱞᱮᱫ ᱛᱟᱦᱮᱸᱫ᱾ ᱱᱚᱣᱟ ᱦᱩᱭᱩᱜ ᱠᱟᱱᱟ ᱥᱟᱹᱨᱭᱟᱹᱲ᱾ ᱤᱠᱷᱟᱹᱱ ᱥᱣᱟᱫᱷᱤᱱᱚᱛᱟ ᱛᱟᱭᱚᱢ ᱦᱚᱸ ᱡᱟᱦᱟᱸ ᱠᱚ ᱛᱟᱦᱮᱸ ᱠᱟᱱᱟ, ᱩᱱᱠᱩ ᱦᱚᱸ ᱠᱤᱪᱷᱤ ᱠᱤᱪᱷᱤ ᱫᱚᱠᱚ ᱟᱫ ᱟᱹᱜᱩ ᱞᱟᱜᱼᱟ᱾ ᱟᱨᱦᱚᱸ ᱡᱟᱹᱥᱛᱤ ᱚᱠᱟᱨᱮ ᱟᱫ ᱮᱱᱟ ᱯᱮ ᱵᱟᱲᱟᱭᱟ? ᱡᱟᱦᱟᱸ ᱛᱤᱱ ᱨᱮᱵᱚ ᱢᱮᱱᱮᱜᱼᱟ, ᱡᱟᱦᱟᱸ ᱠᱷᱟᱹᱛᱤᱨ ᱵᱚ ᱨᱟᱹᱥᱠᱟᱹᱜ ᱠᱟᱱᱟ, ᱯᱟᱹᱨᱥᱤ ᱢᱟᱦᱟ ᱞᱮ ᱢᱟᱱᱟᱣᱮᱫ ᱫᱚ 22 ᱰᱤᱥᱮᱢᱵᱚᱨ 2003, ᱚᱱᱟ ᱠᱷᱚᱱ ᱛᱟᱭᱚᱢᱟᱜ ᱡᱩᱫᱤᱢ ᱧᱮᱞᱟ, ᱵᱟᱹᱭ ᱵᱟᱹᱭᱛᱮ ᱚᱱᱟ ᱨᱚᱲ ᱫᱚ ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱫᱚ, ᱩᱱᱟᱹᱜ ᱦᱚᱲ ᱫᱚ ᱵᱟᱠᱚ ᱨᱚᱲ ᱫᱟᱲᱮᱭᱟᱜ ᱠᱟᱱᱟ, ᱩᱱᱟᱹᱜ ᱦᱚᱲ ᱫᱚ ᱥᱟᱱᱛᱟᱲ ᱵᱟᱠᱚ ᱨᱚᱲ ᱫᱟᱲᱮᱭᱟᱜ ᱠᱟᱱᱟ᱾ ᱟᱨ ᱡᱩᱫᱤ ᱠᱚ ᱨᱚᱲᱮᱫ ᱠᱷᱟᱱ ᱫᱚ ᱚᱱᱟ ᱫᱚ ᱢᱮᱥᱟ ᱥᱟᱱᱟᱜ ᱜᱟᱲᱢᱟᱜ ᱠᱚ ᱨᱚᱲ ᱠᱟᱱᱟ᱾ ᱟᱹᱛᱩ ᱚᱲᱟᱜ ᱨᱮ ᱦᱩᱭᱮᱱ, ᱵᱟᱡᱟᱨ ᱨᱮ ᱦᱩᱭᱮᱱ, ᱱᱚᱣᱟ ᱤᱧ ᱯᱩᱥᱴᱟᱹᱣ ᱤᱧ ᱧᱮᱞ ᱟᱠᱟᱫ ᱛᱮ ᱟᱯᱮ ᱠᱚ ᱥᱟᱢᱟᱝ ᱨᱤᱧ ᱫᱚᱲᱚᱢ ᱠᱮᱜᱼᱟ᱾ ᱪᱮᱫ ᱞᱮᱠᱟ ᱯᱮ ᱵᱟᱰᱟᱭᱟ? ᱚᱲᱟᱜ ᱨᱮ ᱛᱮᱦᱮᱧ ᱫᱚ ᱟᱭᱳ ᱫᱚ ᱵᱟᱭ ᱦᱚᱦᱚᱣᱟᱭ ᱠᱟᱱᱟ, ᱟᱭᱳ ᱫᱚᱭ ᱢᱟᱹᱢᱤᱭᱟᱭ ᱠᱟᱱᱟ, ᱢᱚᱢᱤ ᱢᱮᱛᱟᱭ ᱠᱟᱱᱟᱭ᱾ ᱵᱟᱵᱟ ᱫᱚ ᱵᱟᱭ ᱦᱚᱦᱚᱣᱟᱭ ᱠᱟᱱᱟ, ᱰᱟᱹᱰᱤ ᱢᱮᱛᱟᱭ ᱠᱟᱱᱟᱭ᱾ ᱱᱚᱣᱟ ᱫᱚ ᱟᱢᱟᱜ ᱨᱚᱲ ᱠᱟᱱᱟ? ᱛᱮᱦᱮᱧ ᱥᱟᱹᱨᱤᱜᱮ ᱟᱢ ᱡᱟᱦᱟᱸ ᱛᱤᱱᱟᱹᱜ ᱥᱟᱱᱛᱟᱲ ᱢᱮᱱᱟᱢᱟ, ᱤᱱᱟᱹᱜ ᱮᱢ ᱨᱚᱲ ᱜᱟᱱᱮᱜᱼᱟ? ᱵᱟᱢ ᱜᱟᱱᱮᱜᱼᱟ᱾ ᱱᱚᱣᱟ ᱦᱩᱭᱩᱜ ᱠᱟᱱᱟ ᱯᱩᱥᱴᱟᱹᱣ ᱫᱚ᱾ ᱟᱫᱚ ᱪᱮᱫᱟᱜ ᱱᱚᱣᱟᱧ ᱢᱮᱱᱮᱜᱼᱟ? ᱡᱚᱠᱷᱚᱱ ᱱᱩᱱ ᱢᱟᱨᱟᱝ ᱨᱟᱹᱥᱠᱟᱹ ᱨᱚᱢᱚᱡᱽ ᱟᱛᱮ ᱯᱟᱹᱨᱥᱤ ᱢᱟᱦᱟ ᱵᱚ ᱢᱟᱱᱟᱣᱮᱜᱼᱟ, ᱯᱟᱹᱨᱥᱤ ᱨᱮᱭᱟᱜ ᱢᱟᱱᱚᱛ ᱫᱚ ᱩᱠᱩᱨᱤᱡ ᱚᱠᱟ ᱨᱮᱵᱚ ᱮᱢᱟᱜᱼᱟ? ᱯᱟᱹᱨᱥᱤ ᱢᱟᱵᱚ ᱞᱮᱵᱮᱫ ᱠᱮᱫ, ᱯᱟᱹᱨᱥᱤ ᱢᱟᱵᱚ ᱥᱟᱲᱜᱚᱢ ᱠᱮᱫ, ᱮᱴᱟᱜ ᱰᱟᱦᱟᱨ ᱛᱮᱵᱚ ᱤᱭᱟᱹ ᱠᱮᱫ, ᱮᱴᱟᱜ ᱯᱟᱹᱨᱥᱤ ᱛᱮ, ᱮᱴᱟᱜ ᱯᱚᱱᱚᱛ, ᱢᱟᱱᱮ ᱯᱚᱱᱚᱛ ᱟᱹᱨᱤ ᱯᱟᱹᱨᱥᱤ ᱛᱮ ᱡᱚᱠᱷᱚᱱ ᱵᱚ ᱚᱞᱚᱜ ᱠᱟᱱᱟ, ᱚᱞᱚᱜ ᱫᱚ ᱢᱟᱱᱟ ᱫᱚ ᱵᱟᱹᱱᱩᱜ ᱟᱱᱟ᱾ ᱢᱮᱱᱠᱷᱟᱱ ᱟᱢᱟᱜ ᱨᱚᱲ, ᱟᱭᱳ ᱟᱲᱟᱝ, ᱟᱭᱳ ᱟᱲᱟᱝ ᱚᱲᱟᱜ ᱨᱮᱫᱚ ᱨᱚᱲ ᱢᱮ᱾ ᱟᱢ ᱫᱚ ᱦᱟᱸᱰᱮ ᱥᱠᱩᱞ ᱠᱚᱞᱮᱡᱽ ᱫᱚ ᱦᱤᱱᱫᱤ ᱛᱮ, ᱤᱝᱞᱤᱥ ᱛᱮ, ᱵᱟᱝᱞᱟ ᱛᱮ, ᱪᱮᱫ ᱛᱮ ᱚᱞᱚᱜ ᱥᱟᱱᱟᱭᱮᱫ ᱢᱮ, ᱚᱞᱚᱜ ᱢᱮ᱾ ᱚᱲᱟᱜ ᱛᱮ ᱦᱮᱡ ᱠᱟᱛᱮ ᱫᱚ ᱟᱢᱟᱜ ᱯᱟᱹᱨᱥᱤ ᱛᱮ ᱨᱚᱲ ᱢᱮ᱾ ᱮᱱᱠᱷᱟᱱᱤᱧ ᱢᱮᱱᱟ, ᱱᱚᱜᱼᱚᱭ ᱡᱟᱦᱟᱸ ᱯᱟᱹᱨᱥᱤ ᱢᱟᱦᱟᱢ ᱢᱟᱱᱟᱣᱮᱫ ᱫᱚ, ᱱᱚᱣᱟ ᱡᱚᱛᱷᱟᱛ ᱢᱟᱹᱱᱮᱢ ᱮᱢ ᱟᱠᱟᱫ᱾ ᱮᱱᱠᱷᱟᱱᱤᱧ ᱢᱮᱱᱟ, ᱟᱢᱟᱜ ᱯᱟᱹᱨᱥᱤ ᱟᱢ ᱡᱚᱛᱷᱟᱛ ᱢᱟᱹᱱᱮᱢ ᱮᱢ ᱟᱠᱟᱫ᱾ ᱚᱱᱠᱟᱜᱮ ᱥᱮᱪᱮᱫ ᱠᱟᱛᱷᱟ ᱵᱚ ᱢᱮᱱᱟ, ᱠᱷᱟᱴᱚ ᱠᱷᱟᱴᱚ ᱱᱟᱜ ᱤᱧ ᱢᱮᱱᱮᱜᱼᱟ᱾ ᱛᱮᱦᱮᱧ ᱡᱚᱠᱷᱚᱱ 100 ᱥᱮᱨᱢᱟ ᱨᱮ ᱚᱞᱪᱤᱠᱤ ᱨᱮᱱᱟᱜ ᱚᱠᱛᱚ ᱥᱮᱴᱮᱨ ᱟᱠᱟᱱᱟ, ᱟᱫᱚ ᱤᱧ ᱫᱩᱧ ᱢᱚᱱᱮᱭᱟ, ᱚᱞᱪᱤᱠᱤ ᱯᱟᱞᱮ 100 ᱥᱮᱨᱢᱟ ᱫᱚ ᱵᱟᱭ ᱦᱩᱭ ᱟᱠᱟᱱᱟ᱾ ᱪᱮᱫᱟᱜ ᱯᱮ ᱵᱟᱲᱟᱭᱟ? ᱜᱩᱨᱩ ᱜᱚᱢᱠᱮ 1925 ᱨᱮ ᱚᱰᱚᱠ ᱟᱠᱟᱫ, ᱛᱮᱦᱮᱧ 2025 ᱦᱩᱭᱱᱟ, ᱢᱮᱱᱫᱚ 100 ᱥᱮᱨᱢᱟ ᱫᱚ ᱦᱩᱭ ᱟᱠᱟᱱ ᱜᱮᱭᱟ᱾ ᱢᱮᱱᱠᱷᱟᱱ ᱤᱧᱟᱹᱜ ᱢᱮᱫ ᱛᱤᱧ ᱧᱮᱞᱮ ᱠᱟᱱᱟ, ᱚᱞᱪᱤᱠᱤ ᱫᱚᱭ ᱵᱟᱞᱮ ᱜᱮᱭᱟ, ᱵᱟᱭ ᱥᱮᱬᱟ ᱟᱠᱟᱱᱟ, ᱵᱟᱞᱮ ᱜᱮᱭᱟ᱾ ᱚᱱᱟ ᱢᱮᱱᱫᱚ ᱛᱮᱦᱮᱧ ᱦᱚᱸ ᱜᱤᱫᱽᱨᱟᱹ ᱠᱚ ᱪᱮᱫᱚᱜ ᱠᱟᱱ ᱜᱮᱭᱟ᱾ ᱛᱮᱦᱮᱧ ᱦᱚᱸ ᱡᱟᱦᱟᱸ ᱟᱹᱛᱩ ᱜᱮᱢ ᱪᱟᱞᱟᱜ, ᱡᱩᱫᱤ ᱥᱴᱮᱴᱤᱥᱴᱤᱠ ᱮᱢ ᱦᱟᱛᱟᱣᱟ, ᱥᱟᱹᱨᱤ ᱥᱟᱹᱨᱤᱢ ᱥᱟᱹᱨᱭᱟᱹᱲ ᱛᱮᱫ ᱮᱢ ᱧᱮᱞᱟ, ᱚᱸᱰᱮ ᱟᱫᱷᱟ ᱦᱚᱲ ᱦᱚᱸ ᱵᱟᱠᱚ ᱪᱮᱫ ᱟᱠᱟᱫ᱾ ᱡᱩᱫᱤ ᱟᱫᱷᱟ ᱦᱚᱲ ᱵᱟᱠᱚ ᱪᱮᱫ ᱟᱠᱟᱫ ᱠᱷᱟᱱ ᱫᱚ 100 ᱥᱮᱨᱢᱟ ᱚᱠᱟ ᱞᱮᱠᱟᱨᱮ ᱦᱩᱭᱮᱱᱟ? ᱟᱫᱚ ᱚᱱᱟᱛᱤᱧ ᱢᱚᱱᱮᱭᱟ, ᱚᱞᱪᱤᱠᱤ ᱛᱮᱦᱮᱧ ᱦᱚᱸ ᱵᱟᱞᱮ ᱜᱮᱭᱟ, ᱵᱟᱭ ᱠᱮᱴᱮᱡ ᱟᱠᱟᱱᱟ ᱪᱮ ᱵᱟᱭ ᱟᱹᱫᱷᱩᱲ ᱟᱠᱟᱱᱟ, ᱡᱮ 100 ᱥᱮᱨᱢᱟ ᱨᱮᱫᱚ ᱯᱟᱞᱮ ᱵᱟᱭ ᱥᱮᱴᱮᱨ ᱟᱠᱟᱱᱟ᱾ ᱟᱡᱟᱜ ᱩᱢᱮᱨ ᱞᱮᱠᱟᱛᱮ ᱫᱚ 100 ᱥᱮᱨᱢᱟ ᱫᱚᱭ ᱥᱮᱴᱮᱨ ᱟᱠᱟᱱ ᱜᱮᱭᱟ, ᱠᱤᱱᱛᱩ ᱥᱟᱹᱨᱤ ᱛᱮᱢ ᱧᱮᱞᱮ ᱠᱷᱟᱱ ᱫᱚ ᱩᱱᱤ ᱫᱚ ᱵᱟᱭ ᱥᱮᱴᱮᱨ ᱟᱠᱟᱱᱟ᱾ ᱟᱫᱚ ᱱᱚᱜᱼᱚᱭ ᱱᱚᱝᱠᱟ ᱟᱵᱚ ᱥᱴᱮᱡᱽ ᱛᱟᱞᱟᱨᱮ ᱮᱱᱟᱝ ᱦᱚᱸ ᱟᱹᱰᱤ ᱢᱟᱨᱟᱝ ᱢᱟᱨᱟᱝ ᱜᱚᱢᱠᱮ ᱠᱚᱠᱚ ᱞᱟᱹᱭᱟ, ᱢᱟᱱᱮ ᱚᱞᱪᱤᱠᱤ ᱪᱮᱫ ᱞᱮᱠᱟ ᱛᱮᱠᱷᱟᱱ ᱞᱟᱜᱟᱜᱼᱟ, ᱪᱮᱫ ᱞᱮᱠᱟ ᱛᱮᱠᱷᱟᱱ ᱠᱚ ᱚᱞᱚᱜᱼᱟ᱾ ᱟᱯᱮ ᱯᱮ ᱪᱷᱩᱴᱟᱹᱣ ᱞᱮᱱᱠᱷᱟᱱ, ᱟᱯᱮ ᱯᱮ ᱜᱚᱲᱚ ᱟᱞᱮ ᱠᱷᱟᱱ ᱞᱮ ᱜᱟᱱᱚᱜᱼᱟ᱾ ᱮ ᱵᱷᱟᱭ, ᱪᱮᱫ ᱞᱮᱠᱟ ᱞᱮ ᱪᱷᱩᱴᱟᱹᱜᱼᱟ, ᱪᱮᱫ ᱞᱮᱠᱟ ᱞᱮ ᱜᱚᱲᱚ ᱟᱯᱮᱭᱟ, ᱚᱱᱟ ᱢᱟ ᱵᱟᱯᱮ ᱞᱟᱹᱭᱮᱫ ᱫᱚ᱾ ᱟᱞᱮ ᱢᱟ ᱡᱟᱦᱟᱸ ᱛᱤᱱ ᱨᱮ ᱟᱸᱫᱷᱟ ᱢᱟᱹᱱᱢᱤ ᱠᱟᱱᱟᱞᱮ, ᱠᱚᱢ ᱠᱚᱢ ᱞᱮ ᱚᱞ ᱟᱠᱟᱜᱼᱟ, ᱚᱠᱟ ᱞᱮᱠᱟᱱ ᱛᱮᱠᱷᱟᱱ ᱥᱚᱨᱠᱟᱨ ᱴᱷᱮᱱ ᱞᱟᱹᱜᱩᱜᱼᱟ, ᱚᱠᱟ ᱞᱮᱠᱟ ᱛᱮᱠᱷᱟᱱ ᱵᱟᱭ ᱞᱟᱹᱜᱩᱜᱼᱟ᱾ 5 ᱥᱮᱨᱢᱟ ᱨᱮ ᱢᱤᱫ ᱫᱷᱟᱣ ᱮᱢᱮᱞᱮ ᱮᱢᱯᱤ ᱞᱮ ᱵᱷᱮᱡᱟ ᱠᱟᱯᱮ ᱠᱟᱱᱟ ᱵᱤᱫᱷᱟᱱ ᱥᱚᱵᱷᱟ ᱨᱮ ᱨᱚᱲ ᱯᱮ ᱢᱮᱱᱛᱮ, ᱪᱮᱫ ᱞᱮᱠᱟ ᱛᱮᱠᱷᱟᱱ ᱦᱟᱢᱮᱴᱚᱜᱼᱟ᱾ ᱦᱟᱱᱮ 2003 ᱨᱮ ᱢᱟᱱᱮ ᱱᱚᱣᱟ ᱯᱟᱹᱨᱥᱤ ᱤᱨᱟᱹᱞ ᱫᱷᱟᱯ ᱨᱮ ᱥᱮᱞᱮᱫ ᱮᱱᱟ᱾ ᱮᱱᱛᱮ ᱨᱮᱦᱚᱸ ᱛᱮᱦᱮᱧ ᱫᱷᱟᱹᱨᱤᱡ ᱢᱤᱫᱴᱟᱝ ᱢᱟᱪᱮᱫ ᱛᱮ ᱢᱤᱫᱴᱟᱝ ᱥᱠᱩᱞ ᱨᱮ ᱚᱞ ᱤᱛᱩᱱ ᱟᱥᱲᱟ ᱵᱟᱭ ᱪᱟᱹᱞᱩ ᱫᱟᱲᱮᱭᱟᱜᱼᱟ᱾ ᱱᱚᱜᱼᱚ ᱱᱚᱣᱟ ᱜᱮ ᱫᱩᱠ ᱫᱚ ᱵᱩᱡᱷᱟᱹᱜ ᱠᱟᱱᱟ᱾ ᱡᱟᱦᱟᱸ ᱛᱤᱱ ᱨᱮ ᱱᱚᱣᱟ ᱯᱟᱹᱨᱥᱤ ᱤᱨᱟᱹᱞ ᱫᱷᱟᱯ ᱨᱮ ᱵᱟᱭ ᱥᱮᱞᱮᱫ ᱞᱮᱱᱠᱷᱟᱱ ᱵᱷᱟᱨᱚᱛ ᱥᱚᱝᱵᱤᱫᱷᱟᱱ ᱨᱮ, ᱢᱮᱱᱫᱚ ᱢᱟᱱᱮ 2003 ᱢᱟᱲᱟᱝ 1991 ᱨᱮ ᱡᱟᱦᱟᱸ ᱛᱤᱱ ᱨᱮ ᱪᱳᱭᱛᱚᱱ ᱯᱨᱚᱥᱟᱫᱽ ᱢᱟᱹᱡᱷᱤ ᱛᱤᱠᱤᱱ ᱠᱤᱱ ᱛᱟᱦᱮᱸᱭᱟ, ᱩᱱ ᱡᱚᱦᱚᱜ ᱱᱚᱣᱟ ᱯᱟᱹᱨᱥᱤ ᱵᱟᱝ ᱱᱚᱣᱟ ᱪᱤᱠᱤ ᱛᱮ ᱚᱞ ᱦᱚᱪᱚ ᱠᱚ ᱞᱟᱹᱜᱤᱫ 50 ᱠᱷᱚᱱ ᱵᱤᱥᱛᱤ ᱢᱟᱥᱴᱟᱨ ᱠᱤᱱ ᱵᱟᱦᱟᱞ ᱦᱚᱪᱚ ᱞᱮᱫ ᱠᱚᱣᱟ ᱟᱨ ᱩᱱᱠᱩ ᱫᱚᱨᱢᱟ ᱧᱟᱢ ᱠᱟᱛᱮ ᱜᱤᱫᱽᱨᱟᱹ ᱠᱚ ᱯᱟᱲᱦᱟᱣ ᱟᱠᱟᱫ ᱠᱚᱣᱟ᱾ ᱚᱱᱟ 2003 ᱡᱟᱦᱟᱸ ᱵᱚ ᱢᱮᱱᱮᱜᱼᱟ, ᱱᱚᱣᱟ ᱯᱟᱹᱨᱥᱤ ᱢᱟᱱᱚᱛ ᱮ ᱧᱟᱢ ᱠᱮᱜᱼᱟ, ᱚᱱᱟ ᱛᱟᱭᱚᱢ ᱟᱨ ᱩᱠᱩᱨ ᱠᱚ ᱚᱠᱚᱭ ᱦᱚᱸ ᱵᱟᱠᱚ ᱤᱭᱟᱹ ᱞᱮᱫ ᱠᱚᱣᱟ᱾ ᱟᱨ ᱵᱚ ᱢᱮᱱᱟ ᱞᱟᱦᱟ, ᱚᱠᱟ ᱞᱮᱠᱟᱨᱮ ᱞᱟᱦᱟ? ᱟᱡ ᱛᱮᱢᱟ ᱵᱟᱭ ᱛᱤᱸᱜᱩ ᱫᱟᱲᱮᱭᱟᱜᱼᱟ ᱛᱚ᱾ ᱟᱨ ᱠᱚ ᱢᱮᱱᱟ ᱵᱟᱯᱮ ᱜᱚᱲᱚ ᱟᱞᱮ ᱠᱟᱱᱟ᱾ ᱭᱟ, ᱟᱯᱮ ᱞᱮ ᱵᱷᱮᱡᱟ ᱟᱠᱟᱫ ᱯᱮ ᱯᱟᱨᱟ ᱵᱤᱫᱷᱟᱱ ᱥᱚᱵᱷᱟ ᱨᱮ ᱨᱚᱲ ᱠᱟᱛᱷᱟ, ᱡᱮᱦᱮᱛᱩ 8 ᱥᱤᱰᱩᱞ ᱨᱮ ᱱᱚᱣᱟ ᱞᱮᱝᱜᱩᱭᱮᱡᱽ ᱴᱷᱟᱶ ᱮ ᱧᱟᱢ ᱟᱠᱟᱫ, ᱟᱯᱮ ᱚᱸᱰᱮ ᱨᱚᱲ ᱠᱟᱛᱮ ᱟᱨ ᱨᱮᱡ ᱠᱟᱛᱮ ᱟᱹᱜᱩᱭ ᱨᱮᱭᱟᱜ ᱠᱟᱛᱷᱟ ᱛᱮᱦᱮᱧ ᱫᱷᱟᱹᱨᱤᱡ ᱦᱚᱸ ᱵᱟᱝ ᱤᱭᱟᱹ ᱟᱠᱟᱱᱟ᱾ ᱟᱨ ᱡᱟᱦᱟᱸ ᱮᱢᱮᱞᱤ ᱴᱤᱪᱟᱨ ᱞᱮᱠᱟᱛᱮ ᱡᱟᱦᱟᱸ ᱠᱚ ᱵᱟᱦᱮᱞ ᱠᱮᱫ ᱠᱚᱫᱚ, ᱚᱱᱟ ᱢᱮᱱ ᱡᱚᱝ ᱞᱟᱡᱟᱣ ᱯᱟᱲᱟ ᱵᱩᱡᱷᱟᱹᱜ ᱠᱟᱱᱟ᱾ ᱩᱱᱠᱩ ᱱᱟ ᱟᱠᱚ ᱠᱚ ᱯᱟᱲᱦᱟᱣ ᱫᱟᱲᱮᱭᱟᱜ ᱠᱚᱣᱟ, ᱱᱟ ᱟᱠᱚ ᱠᱚ ᱟᱹᱥᱩᱞ ᱫᱟᱲᱮᱭᱟᱜᱼᱟ, ᱟᱠᱚᱣᱟᱜ ᱱᱟ ᱨᱟᱹᱥᱠᱟᱹ ᱛᱟᱦᱮᱸ ᱞᱮᱱᱟ᱾ ᱩᱱᱠᱩ ᱱᱚᱝᱠᱟᱱ ᱦᱟᱞᱚᱛ ᱨᱮᱠᱚ ᱯᱟᱲᱟᱣᱮᱱᱟ, ᱟᱠᱚᱨᱮᱱ ᱜᱤᱫᱽᱨᱟᱹ ᱦᱚᱸ ᱜᱤᱫᱽᱨᱟᱹ ᱵᱟᱠᱚ ᱚᱞ ᱦᱚᱪᱚ ᱟᱠᱟᱫ ᱠᱚᱣᱟ ᱥᱟᱱᱛᱟᱲ ᱛᱮ᱾ ᱟᱠᱚᱨᱮᱱ ᱜᱤᱫᱽᱨᱟᱹ ᱡᱟᱦᱟᱸᱭ ᱮᱢᱮᱞᱤ ᱴᱤᱪᱟᱨ ᱢᱮᱱᱟᱜ ᱠᱚᱣᱟ, ᱤᱧ ᱵᱟᱥᱛᱚᱵᱚᱛᱟᱧ ᱧᱮᱞ ᱟᱠᱟᱫᱼᱟ, ᱟᱠᱚᱨᱮᱱ ᱚᱲᱟᱜ ᱦᱚᱲ ᱥᱟᱱᱛᱟᱲ ᱛᱮ ᱵᱟᱠᱚ ᱨᱚᱲᱟ᱾ ᱟᱠᱚᱨᱮᱱ ᱚᱲᱟᱜ ᱦᱚᱲ, ᱩᱱᱤ ᱥᱟᱱᱛᱟᱲ ᱧᱩᱛᱩᱢ ᱛᱮ ᱫᱚᱨᱢᱟᱭ ᱧᱟᱢ ᱠᱮᱜᱼᱟ, ᱥᱟᱱᱛᱟᱲ ᱧᱩᱛᱩᱢ ᱛᱮ ᱪᱟᱹᱠᱨᱤ ᱠᱮᱜᱼᱟ, ᱤᱠᱷᱟᱹᱱ ᱟᱡᱤᱡ ᱚᱲᱟᱜ ᱨᱮ ᱪᱟᱞᱟᱜ ᱢᱮ, ᱟᱡᱤᱡ ᱜᱤᱫᱽᱨᱟᱹ ᱥᱟᱱᱛᱟᱲ ᱛᱮ ᱵᱟᱭ ᱨᱚᱲᱟ, ᱪᱮ ᱥᱟᱱᱛᱟᱲ ᱛᱮᱦᱚᱸ ᱵᱟᱭ ᱚᱞᱟ, ᱩᱲᱤᱭᱟ ᱤᱝᱞᱤᱥ ᱛᱮ ᱚᱞᱚᱜᱼᱟ᱾ ᱱᱚᱜᱼᱚ ᱱᱟ ᱦᱩᱭᱩᱜ ᱠᱟᱱᱟ ᱥᱤᱨᱡᱟᱹᱲ ᱫᱚ᱾ ᱟᱫᱚ ᱛᱮᱦᱮᱧ ᱡᱩᱫᱤ ᱩᱱᱠᱩ ᱡᱟᱦᱟᱸᱭ ᱥᱚᱨᱠᱟᱨ ᱠᱚ, ᱤᱧ ᱢᱟ ᱮᱱᱟᱝ ᱢᱟ ᱛᱟᱭᱚᱢ ᱫᱷᱟᱨᱟᱧ ᱨᱚᱲ ᱠᱮᱜᱼᱟ, ᱡᱟᱦᱟᱸᱭ ᱠᱚ ᱢᱟᱹᱱ ᱢᱟᱹᱪᱤ ᱨᱮᱠᱚ ᱛᱟᱦᱮᱸ ᱠᱟᱱᱟ, ᱩᱱᱠᱩ ᱥᱟᱢᱟᱝ ᱨᱮ ᱨᱚᱨᱚᱲ ᱥᱟᱱᱟ ᱞᱤᱫᱤᱧᱟ, ᱡᱩᱫᱤ ᱱᱟᱦᱟᱜ ᱠᱤᱧᱡᱤᱨ ᱨᱮ ᱛᱟᱠ ᱠᱚ ᱤᱢᱟᱹᱧᱟ, ᱮᱱᱠᱷᱟᱱ ᱤᱧ ᱨᱚᱲ ᱜᱮᱭᱟ, ᱛᱮᱦᱮᱧ ᱦᱚᱧ ᱞᱟᱹᱭ ᱟᱯᱮ ᱠᱟᱱᱟ᱾ ᱪᱮᱫᱟᱜ? ᱡᱩᱫᱤ ᱟᱢ ᱚᱞ ᱚᱪᱚ ᱥᱟᱱᱟᱭᱮᱫ ᱢᱮᱭᱟ, ᱥᱟᱹᱨᱤᱜᱮ ᱚᱱᱟ ᱢᱟᱱᱮ ᱪᱤᱠᱤ ᱨᱮᱱᱟᱜ ᱪᱷᱟᱨᱟᱣ ᱦᱩᱭ ᱫᱟᱲᱮᱭᱟᱜᱼᱟ ᱵᱟ ᱟᱜᱟᱢ ᱫᱤᱱ ᱨᱮ ᱡᱤᱭᱟᱹᱲ ᱛᱟᱦᱮᱱ ᱞᱟᱹᱜᱤᱫ ᱛᱮᱠᱷᱟᱱ ᱫᱚ ᱡᱟᱦᱟᱸ ᱛᱤᱱᱟᱹᱜ ᱥᱠᱩᱞ ᱢᱮᱱᱟᱜᱼᱟ, ᱢᱮᱱᱫᱚ ᱟᱥᱨᱚᱢ ᱥᱠᱩᱞ, ᱢᱮᱱᱫᱚ ᱱᱚᱵᱳᱫᱚᱭ, ᱢᱮᱱᱫᱚ ᱟᱫᱚᱨᱥᱚ ᱥᱠᱩᱞ, ᱱᱚᱰᱮ ᱢᱟᱲᱟᱝ ᱚᱞ ᱪᱤᱠᱤ ᱞᱟᱹᱜᱩᱭ ᱢᱮ᱾ ᱱᱚᱰᱮ ᱡᱩᱫᱤᱢ ᱞᱟᱹᱜᱩᱭᱟ, ᱮᱱᱠᱷᱟᱱ ᱤᱱᱯᱷᱨᱟᱥᱴᱨᱟᱠᱪᱟᱨ ᱡᱟᱦᱟᱸ ᱠᱚ ᱢᱮᱱᱟ, ᱥᱠᱩᱞ ᱦᱚᱸ ᱢᱮᱱᱟᱜᱼᱟ, ᱢᱟᱥᱴᱚᱨ ᱦᱚᱸ ᱢᱮᱱᱟᱜ ᱠᱚᱣᱟ, ᱢᱟᱥᱴᱚᱨ ᱟᱯᱚᱭᱮᱱᱴᱢᱮᱱᱴ ᱠᱚᱢ, ᱵᱩᱦᱤ ᱡᱩᱲᱟ ᱠᱚᱢᱮ, ᱟᱡ ᱟᱡ ᱛᱮᱜᱮ ᱚᱞᱚᱜ ᱪᱟᱞᱟᱜᱼᱟ᱾ ᱟᱨ ᱚᱸᱰᱮ ᱫᱚ ᱠᱷᱚᱡᱟᱨ ᱫᱚ ᱵᱟᱭ ᱦᱩᱭᱩᱜᱼᱟ᱾ ᱟᱨ ᱡᱩᱫᱤ ᱛᱮᱦᱮᱧ ᱮᱢ ᱢᱮᱱᱟ ᱟᱹᱛᱩ ᱟᱹᱛᱩ ᱨᱮ ᱚᱞ ᱪᱤᱠᱤᱧ ᱞᱟᱹᱜᱩᱭᱟ ᱪᱮ ᱢᱟᱥᱴᱚᱨᱤᱧ ᱮᱢ ᱠᱚᱣᱟ, ᱚᱸᱰᱮ ᱫᱚ ᱜᱤᱫᱽᱨᱟᱹ ᱯᱟᱱᱛᱮ ᱛᱮ ᱦᱩᱭ ᱟᱢᱟ᱾ ᱱᱮᱥ ᱡᱩᱫᱤ ᱢᱚᱬᱮ ᱜᱚᱴᱟᱝ ᱜᱤᱫᱽᱨᱟᱹ ᱢᱮᱱᱟᱜ ᱠᱚᱣᱟ, ᱠᱟᱞᱚᱢ ᱫᱚ ᱟᱨ ᱵᱟᱠᱚ ᱛᱟᱦᱮᱱᱟ᱾ ᱚᱱᱠᱟᱛᱮ ᱛᱤᱱᱟᱹᱜ ᱥᱠᱩᱞ ᱵᱚᱱᱫ ᱤᱫᱤᱭᱮᱱ ᱜᱮᱭᱟ᱾ ᱡᱩᱫᱤ ᱥᱠᱩᱞ ᱪᱟᱹᱞᱩ ᱨᱮᱭᱟᱜ ᱢᱮᱱᱟᱜᱼᱟ, ᱚᱞ ᱪᱤᱠᱤ ᱯᱟᱥᱱᱟᱣ ᱨᱮᱭᱟᱜ ᱢᱮᱱᱟᱜᱼᱟ, ᱥᱠᱩᱞ ᱠᱚᱞᱮᱡᱽ ᱨᱮ ᱪᱟᱹᱞᱩᱭ ᱢᱮ ᱮᱦᱚᱵ ᱠᱷᱚᱱ᱾ ᱡᱟᱦᱟᱸ ᱛᱤᱱᱟᱹᱜ ᱟᱥᱨᱚᱢ ᱥᱠᱩᱞ ᱢᱮᱱᱟᱜᱼᱟ, ᱡᱟᱦᱟᱸ ᱛᱤᱱᱟᱹᱜ ᱱᱚᱵᱳᱫᱚᱭ ᱢᱮᱱᱟᱜᱼᱟ, ᱡᱟᱦᱟᱸ ᱛᱤᱱᱟᱹᱜ ᱟᱫᱚᱨᱥᱚ ᱢᱮᱱᱟᱜᱼᱟ, ᱚᱸᱰᱮ ᱟᱡ ᱴᱷᱮᱱ ᱜᱮ ᱞᱤᱥᱴ ᱢᱮᱱᱟᱜᱼᱟ᱾ ᱛᱮᱦᱮᱧ ᱫᱚᱭ ᱢᱮᱱᱮᱫ, ᱟᱡ ᱫᱚᱭ ᱠᱚᱠᱚᱭ ᱠᱟᱱᱟ, ᱚᱠᱟ ᱟᱹᱛᱩ ᱠᱚᱨᱮ ᱥᱠᱩᱞ ᱨᱮ ᱢᱟᱥᱴᱚᱨ ᱵᱚ ᱪᱟᱹᱞᱩ ᱠᱚᱣᱟ? ᱟᱨᱮ ᱵᱷᱟᱭ, ᱟᱢ ᱴᱷᱮᱱ ᱜᱮ ᱞᱤᱥᱴ ᱢᱟ ᱢᱮᱱᱟᱜ, ᱛᱤᱱᱟᱹᱜ ᱴᱤ ᱟᱥᱨᱚᱢ ᱥᱠᱩᱞ ᱢᱮᱱᱟᱜᱼᱟ, ᱛᱤᱱᱟᱹᱜ ᱴᱤ ᱱᱚᱵᱳᱫᱚᱭ ᱢᱮᱱᱟᱜᱼᱟ, ᱛᱤᱱᱟᱹᱜ ᱴᱤ ᱟᱫᱚᱨᱥᱚ ᱥᱠᱩᱞ ᱢᱮᱱᱟᱜᱼᱟ, ᱚᱸᱰᱮ ᱜᱮ ᱟᱢ ᱫᱚ ᱪᱟᱹᱞᱩᱭ ᱢᱮᱥᱮ᱾ ᱚᱸᱰᱮ ᱜᱮ ᱢᱟᱥᱴᱚᱨ ᱟᱯᱚᱭᱮᱱᱴᱢᱮᱱᱴ ᱠᱚ ᱟᱨ ᱯᱚᱛᱚᱵ ᱮᱢ ᱠᱟᱛᱮ ᱯᱟᱲᱦᱟᱣ ᱦᱚᱪᱚ ᱠᱚᱢ᱾ ᱛᱮᱦᱮᱧ ᱫᱚ ᱟᱨᱦᱚᱸᱭ ᱢᱮᱱᱟ ᱥᱤᱞᱟᱵᱚᱥ᱾ ᱟᱨᱮ, ᱥᱤᱞᱟᱵᱚᱥ ᱫᱚ ᱚᱠᱟᱨᱮᱢ ᱧᱟᱢᱟ? ᱥᱤᱞᱟᱵᱚᱥ ᱫᱚ ᱜᱩᱨᱩ ᱜᱚᱢᱠᱮ ᱵᱮᱱᱟᱣ ᱦᱚᱴᱚ ᱟᱠᱟᱫᱼᱟᱭ᱾ ᱥᱤᱞᱟᱵᱚᱥ ᱫᱚ ᱜᱩᱨᱩ ᱜᱚᱢᱠᱮ ᱵᱮᱱᱟᱣ ᱦᱚᱴᱚ ᱟᱠᱟᱫᱼᱟᱭ᱾ ᱪᱮᱫ? ᱮᱛᱚᱦᱚᱵ ᱨᱮ ᱚᱞ ᱪᱮᱢᱮᱫ, ᱫᱚᱥᱟᱨ ᱠᱷᱟᱱ ᱫᱚ ᱯᱟᱹᱨᱥᱤ ᱯᱚᱦᱟ, ᱛᱮᱥᱟᱨ ᱠᱷᱟᱱ ᱫᱚ ᱢᱟᱱᱮ ᱞᱟᱠᱪᱟᱨ ᱥᱮᱨᱮᱧ ᱠᱚ, ᱵᱟᱠᱷᱮᱬ ᱠᱚ, ᱦᱤᱛᱟᱹᱞ ᱠᱚ, ᱢᱟᱱᱮ ᱵᱤᱫᱩ ᱪᱟᱸᱫᱟᱱ ᱠᱚ, ᱮᱢᱟᱱ ᱮᱢᱟᱱ ᱯᱚᱛᱚᱵ ᱮ ᱵᱮᱱᱟᱣ ᱟᱠᱟᱫ᱾ ᱟᱢ ᱫᱚ ᱟᱢᱟᱜ ᱯᱟᱹᱨᱥᱤ ᱛᱮᱜᱮ ᱚᱞ ᱦᱚᱪᱚ ᱠᱚᱢ ᱥᱮ, ᱩᱲᱤᱭᱟ ᱯᱟᱹᱨᱥᱤ ᱛᱮ, ᱦᱤᱱᱫᱤ ᱯᱟᱹᱨᱥᱤ ᱛᱮ, ᱤᱝᱞᱤᱥ ᱯᱟᱹᱨᱥᱤ ᱛᱮ, ᱢᱤᱫᱴᱟᱹᱜ ᱜᱮ ᱥᱟᱱᱛᱟᱲ ᱯᱟᱹᱨᱥᱤ ᱚᱸᱰᱮ ᱥᱮᱞᱮᱫ ᱢᱮ ᱟᱨ ᱢᱟᱪᱮᱫ ᱮᱢᱟ ᱠᱚᱢ ᱟᱨ ᱯᱚᱛᱚᱵ ᱮᱢ ᱢᱮ ᱟᱨ ᱯᱟᱲᱦᱟᱣ ᱠᱚᱢ᱾ ᱠᱷᱟᱹᱞᱤ ᱨᱚᱲ ᱜᱤᱰᱤ ᱫᱚ ᱵᱟᱭ ᱜᱟᱱᱚᱜᱼᱟ᱾ ᱚᱠᱟ ᱞᱮᱠᱟᱛᱮ ᱞᱟᱹᱜᱩᱜᱼᱟ, ᱚᱠᱟ ᱞᱮᱠᱟᱛᱮ ᱠᱷᱟᱱ ᱞᱟᱹᱜᱩ ᱫᱟᱲᱮᱭᱟᱜᱼᱟ, ᱚᱱᱟ ᱟᱞᱮ ᱞᱟᱹᱭ ᱟᱞᱮ ᱢᱮ᱾ ᱵᱟᱢ ᱫᱟᱲᱮᱭᱟᱜ ᱠᱷᱟᱱ ᱦᱚᱸ ᱟᱞᱚᱢ ᱵᱷᱟᱥᱚᱬᱟ ᱱᱚᱰᱮ ᱫᱚ᱾ ᱱᱚᱣᱟ ᱢᱮᱱ ᱠᱟᱛᱮ ᱜᱮ ᱤᱧᱟᱹᱜ ᱠᱷᱟᱴᱚ ᱢᱟᱪᱷᱟ ᱨᱚᱲ ᱟᱯᱮ ᱠᱚ ᱥᱟᱢᱟᱝ ᱨᱮ ᱱᱚᱰᱮ ᱜᱤᱧ ᱛᱷᱩᱠᱩᱢ ᱠᱮᱜᱼᱟ᱾ ᱢᱟ ᱛᱚᱵᱮ ᱥᱟᱱᱟᱢ ᱠᱚ ᱡᱚᱦᱟᱨ᱾